ᱢᱮᱛᱟᱣᱟᱠᱤᱱ ᱮᱠᱮᱱ ᱟᱯᱟᱛ ᱛᱮᱭᱟᱜ ᱠᱤᱱ ᱟᱹᱜᱩ ᱪᱟᱵᱟᱣ ᱟᱠᱟᱫ ᱥᱟᱱᱟᱢ᱾ ᱟᱜᱚ! ᱟᱜᱚ! ᱚᱠᱟᱨᱮ ᱵᱮᱱ ᱛᱟᱦᱮᱸ ᱠᱟᱱᱟ? ᱦᱮᱸ? ᱟᱨ ᱚᱠᱟᱨᱮ ᱥᱟᱲ ᱯᱚᱰᱚ? ᱪᱤᱠᱟᱹᱭᱟᱹᱧ ᱟᱫᱚᱧ ᱜᱩᱜᱩ ᱵᱟᱲᱟᱭᱟ? ᱰᱮᱡ ᱜᱮᱭᱟᱭ? ᱮᱭᱟ, ᱚᱲᱟᱜ ᱨᱮᱜᱮ ᱢᱟᱞᱤᱧ ᱵᱟᱹᱜᱤ ᱦᱚᱴᱚ ᱠᱟᱜ ᱵᱮᱱ ᱛᱟᱦᱮᱱᱟ᱾ ᱛᱮ ᱚᱲᱟᱜ ᱨᱮ ᱠᱟᱹᱢᱤ ᱫᱚ ᱢᱮᱱᱟᱜ ᱥᱮ ᱵᱟᱹᱱᱩᱜᱼᱟ? ᱟᱫᱚ ᱚᱲᱟᱜ ᱨᱮᱢ ᱵᱟᱹᱜᱤ ᱦᱚᱴᱚ ᱠᱟᱫᱮ ᱪᱮ ᱵᱚᱞᱮ, ᱚᱱᱟ ᱥᱟᱹᱲᱤᱢ ᱪᱚᱴ ᱨᱮ ᱩᱱᱟᱹᱜ ᱜᱷᱟᱹᱲᱤᱡ ᱞᱤᱧ ᱫᱩᱲᱩᱵ ᱠᱚᱜᱼᱟ? ᱡᱤᱞᱤ ᱠᱷᱚᱡ ᱜᱮᱢ ᱧᱮᱞ ᱧᱟᱢ ᱞᱤᱧᱟ? ᱦᱮᱡ ᱱᱟᱢ ᱵᱚᱠᱚᱜ ᱵᱚᱠᱚᱜ, ᱱᱚᱛᱮ ᱦᱤᱡᱩᱜ ᱢᱮ᱾ ᱵᱚᱠᱚᱜ ᱵᱚᱠᱚᱜ ᱫᱚ ᱵᱟᱝᱠᱷᱟᱱ ᱫᱚ ᱪᱮᱫ? ᱫᱟᱞ ᱢᱮᱭᱟᱭ, ᱫᱟᱞ ᱢᱮᱭᱟᱭ᱾ ᱜᱚᱜᱚᱭ ᱟᱥᱠᱮᱛ ᱪᱟᱵᱟᱣ ᱠᱟᱱᱟ᱾ ᱟᱪᱪᱷᱟ, ᱞᱟᱹᱭ ᱵᱮᱱ᱾ ᱩᱱ ᱜᱷᱟᱹᱲᱤᱡ ᱵᱟᱹᱫᱽ ᱨᱮ ᱟᱢ ᱵᱟᱵᱟ ᱟᱹᱞᱩᱭ ᱞᱟᱞᱟ ᱠᱟᱱ ᱛᱟᱦᱮᱱᱟ᱾ ᱟᱨ ᱪᱮᱫ ᱵᱮᱱ ᱪᱤᱠᱟᱹ ᱠᱟᱱ ᱛᱟᱦᱮᱸ ᱩᱱ ᱜᱷᱟᱹᱲᱤᱡ? ᱪᱮᱫ ᱩᱱᱤ ᱦᱟᱲᱟᱢ ᱫᱚᱢ ᱞᱟ ᱦᱚᱪᱚᱭᱮᱫᱟ, ᱥᱟᱱᱟᱢ ᱦᱩᱲᱩᱭ ᱞᱟ ᱠᱮᱪᱟᱜ ᱪᱟᱵᱟᱭᱟ᱾ ᱟᱵᱮᱱ ᱢᱟ ᱵᱟᱵᱮᱱ ᱟᱸᱡᱚᱢ᱾ ᱟᱵᱮᱱ ᱛᱤᱱᱟᱹᱜ ᱤᱧ ᱵᱟᱛᱞᱟᱣ ᱟᱵᱮᱱᱟ, ᱛᱤᱱᱟᱹᱜ ᱤᱧ ᱠᱩᱞ ᱠᱟᱵᱮᱱᱟ? ᱱᱤᱛᱤᱧ ᱞᱟᱹᱭ ᱠᱟᱢᱟ, ᱱᱤᱛᱤᱧ ᱞᱟᱹᱭ ᱠᱟᱢᱟ᱾ ᱞᱟᱹᱭ ᱠᱟᱹᱧ ᱢᱮ, ᱞᱟᱹᱭ ᱠᱟᱹᱧ ᱢᱮ᱾ ᱞᱟᱹᱭ ᱢᱮᱭᱟᱹᱧ ᱥᱟᱲ ᱯᱚᱴᱚ᱾ ᱟᱞᱚᱢ ᱮᱜᱮᱨ ᱧᱟᱢᱟ, ᱮᱜᱮᱨ ᱵᱟᱹᱧ ᱵᱟᱰᱟᱭᱟ᱾ ᱥᱟᱲ ᱯᱚᱴᱚ᱾ ᱮᱜᱮᱨ ᱢᱮᱭᱟ ᱟᱢ ᱦᱚᱸ, ᱮᱜᱚ᱾ ᱦᱟᱹᱱᱤ ᱟᱹᱠᱤᱱ ᱟᱹᱠᱤᱱ ᱜᱮ᱾ ᱮᱜᱮᱨ ᱢᱮᱭᱟ ᱜᱚ᱾ ᱞᱟᱹᱭ ᱵᱮᱱ᱾ ᱞᱟᱹᱭ ᱵᱮᱱ ᱛᱟᱦᱮᱸ ᱠᱟᱱᱟ᱾ ᱮᱜᱮᱨ ᱠᱟᱱᱟᱭ, ᱮᱜᱮᱨ ᱠᱟᱱᱟᱭ᱾ ᱥᱟᱲ ᱯᱚᱴᱚ, ᱥᱟᱲ ᱯᱚᱴᱚ, ᱥᱟᱲ ᱯᱚᱴᱚ, ᱥᱟᱲ ᱯᱚᱴᱚ᱾ ᱥᱟᱲ ᱯᱚᱴᱚ᱾ ᱥᱟᱲ ᱯᱚᱴᱚ᱾ ᱪᱟᱴᱟᱝ, ᱪᱟᱴᱟᱝ᱾ ᱟᱫᱚ ᱮᱜᱮᱨ᱾ ᱜᱤᱫᱽᱨᱟᱹ ᱵᱟᱥᱟ ᱪᱟᱵᱟᱜ ᱠᱟᱱ ᱛᱟᱵᱮᱱᱟ᱾ ᱟᱨᱦᱚᱸ ᱪᱤᱠᱟᱹᱜ ᱠᱟᱱᱟ ᱟᱨᱦᱚᱸ? ᱟᱫᱚ ᱵᱚᱞᱮ ᱵᱷᱤᱛᱨᱤ ᱫᱚ ᱵᱟᱭ ᱠᱟᱱᱟ, ᱵᱩᱰᱷᱤ ᱪᱚᱠᱚᱲᱮ᱾ ᱮ, ᱵᱩᱞᱮ, ᱵᱩᱞᱮ, ᱵᱩᱞᱮ᱾ ᱮ ᱜᱚ, ᱫᱮᱞᱟ ᱥᱮ ᱱᱚᱛᱮ ᱦᱮᱡ ᱞᱮᱱ ᱢᱮ᱾ ᱦᱮᱡ ᱞᱮᱱ ᱢᱮ ᱫᱮᱞᱟ᱾ ᱱᱩᱠᱤᱱ ᱵᱩᱡᱷᱟᱹᱣᱮᱫ ᱠᱟᱱ ᱛᱟᱢᱟ᱾ ᱵᱮᱜᱟᱨ ᱜᱤᱰᱤ ᱠᱮ ᱵᱩᱰᱷᱤ᱾ ᱩᱱᱟᱹᱜ ᱫᱤᱠᱮᱢ ᱧᱮᱞᱮᱫ ᱠᱟᱱᱟ ᱪᱮᱫᱟᱜ? ᱵᱟᱞᱮᱨ ᱜᱮ ᱱᱟ ᱵᱩᱞᱩᱝ ᱪᱩᱨᱩᱡ ᱠᱟᱛᱮ ᱵᱟᱢ ᱜᱚᱡ ᱞᱮᱭᱟ, ᱪᱚᱠᱲᱮ᱾ ᱪᱚᱠᱲᱮ ᱥᱮᱛᱟ᱾ ᱟᱸᱡᱚᱢ ᱢᱮ, ᱟᱫᱚ ᱚᱱᱠᱟ ᱵᱤᱱ ᱞᱟᱹᱲᱦᱟᱹᱭᱟ? ᱪᱚᱯᱚᱡ ᱮᱢ ᱡᱚᱱᱚᱢ ᱟᱠᱟᱱᱟ, ᱪᱮᱫᱟᱜ ᱯᱮ ᱢᱮᱱ ᱞᱮᱫᱟ ᱵᱟᱹᱧ ᱡᱚᱱᱚᱢᱚᱜᱼᱟ? ᱮᱭ, ᱟᱫᱚ ᱚᱠᱚᱭᱴᱟᱜ ᱞᱟᱹᱭ ᱠᱟᱛᱮ ᱫᱚ ᱡᱚᱱᱚᱢᱚᱜ ᱠᱟᱱᱟ, ᱛᱮ ᱟᱢ ᱦᱚᱸᱢ ᱨᱚᱲ ᱠᱟᱱᱟ? ᱵᱟᱰᱟᱭ ᱜᱮᱭᱟᱢ ᱫᱷᱟᱹᱨᱛᱤ ᱨᱮ ᱫᱩᱠ ᱠᱚᱥᱴᱚ ᱢᱮᱱᱟᱜ ᱜᱮᱭᱟ, ᱪᱮᱫᱟᱜ ᱮᱢ ᱩᱰᱩᱠᱚᱜ ᱠᱟᱱᱟ ᱡᱤ? ᱟᱪᱪᱷᱟ, ᱞᱟᱹᱭ ᱵᱮᱱ, ᱚᱠᱟ ᱨᱮᱵᱮᱱ ᱛᱟᱦᱮᱸ ᱠᱟᱱᱟ? ᱚᱱᱟᱛᱮ ᱟᱢ ᱥᱚᱭ ᱥᱟᱢᱟᱭ ᱠᱟᱨᱠᱮ ᱱᱤᱠᱞᱟ ᱦᱟᱭ᱾ ᱦᱮᱸᱫᱮᱭᱟᱜ ᱨᱚᱲ ᱦᱚᱸ ᱵᱟᱭ ᱵᱟᱰᱟᱭ ᱜᱚ ᱩᱱᱤ᱾ ᱟᱸᱡᱚᱢ ᱢᱮ, ᱟᱢ ᱫᱚᱢ ᱱᱟᱯᱟᱭ ᱜᱤᱫᱽᱨᱟᱹ ᱠᱟᱱᱟ᱾ ᱛᱤᱨᱩ ᱢᱮ, ᱟᱢᱟᱜ ᱯᱞᱮᱴ ᱱᱚᱢᱵᱚᱨ ᱮ ᱜᱩᱵᱤ ᱠᱟᱫ ᱛᱤᱧᱟ, ᱟᱢ ᱞᱮᱠᱟᱢ ᱟᱹᱭᱠᱟᱹᱣ ᱫᱟ᱾ ᱛᱷᱚᱲᱟᱭ ᱵᱟᱧᱪᱟᱣ ᱠᱮᱫᱟ ᱡᱮ ᱮᱪ᱾ ᱟᱢ ᱠᱚᱲᱟ ᱥᱟᱢᱡᱷᱟᱣ ᱵᱟᱢ ᱵᱟᱰᱟᱭᱟ᱾ ᱠᱚᱲᱟ ᱥᱟᱢᱡᱷᱟᱣ ᱵᱟᱭ ᱵᱟᱰᱟᱭᱟ, ᱵᱤᱱᱟᱹ ᱵᱟᱰᱟᱭ ᱛᱮᱜᱮ ᱵᱟᱵᱟ ᱫᱚᱭ ᱯᱟᱴᱷᱟᱣ ᱠᱟᱫᱮᱭᱟ ᱨᱚᱜᱽᱞᱟ᱾ ᱠᱷᱟᱱ ᱱᱤᱛ ᱛᱮ ᱟᱢᱮᱢ ᱦᱩᱭ ᱠᱚᱜᱼᱟ᱾ ᱦᱟᱱᱟ ᱱᱚᱣᱟ ᱟᱞᱚᱵᱮᱱ ᱵᱚᱠᱚᱜ ᱵᱚᱠᱚᱫᱟ, ᱦᱟᱯᱮ ᱟᱢ ᱵᱟᱵᱟᱭ ᱦᱮᱡ ᱦᱚᱪᱚᱣᱟ᱾ ᱟᱫᱚ ᱦᱟᱱᱟ ᱱᱚᱣᱟ ᱵᱟᱹᱧ ᱨᱚᱲ ᱠᱟᱜ, ᱚᱱᱟ ᱢᱟ ᱟᱢ ᱤᱧ ᱵᱟᱵᱟᱢ ᱯᱟᱴᱷᱟᱣ ᱠᱟᱫᱮ, ᱚᱱᱟᱧ ᱨᱚᱲ ᱠᱟᱜ᱾ ᱦᱟᱱᱟ ᱱᱚᱣᱟ ᱫᱚ ᱟᱡ ᱜᱮ ᱨᱚᱲ ᱠᱟᱫᱟ᱾ ᱮᱠᱟᱞ ᱭᱟ, ᱥᱟᱱᱟᱢᱟᱜ ᱵᱮᱱ ᱧᱮᱞ ᱪᱟᱵᱟ ᱟᱠᱟᱫ᱾ ᱥᱤᱫᱷᱟᱹᱧ ᱞᱟᱹᱭ ᱜᱮᱭᱟ, ᱟᱢ ᱚᱠᱚᱭ ᱥᱚᱸᱜᱮᱢ ᱛᱟᱦᱮᱸ ᱠᱟᱱᱟ ᱤᱧ ᱞᱟᱹᱭᱟ᱾ ᱵᱟᱝ, ᱥᱤᱫᱷᱟᱹ ᱟᱞᱚᱢ ᱞᱟᱹᱭᱟ᱾ ᱦᱮᱸ, ᱜᱚᱫᱚᱜ ᱢᱮᱥᱮ᱾ ᱱᱚᱝᱠᱟ ᱠᱚᱸᱰᱭᱟ ᱠᱚᱸᱰᱭᱟ ᱞᱟᱹᱭ ᱢᱮ᱾ ᱚᱠᱟ ᱵᱮᱱ ᱪᱟᱞᱟᱣ ᱞᱮᱱᱟ? ᱦᱚᱞᱟ ᱨᱮ ᱚᱠᱟ ᱵᱮᱱ ᱪᱟᱞᱟᱣ ᱞᱮᱱᱟ, ᱞᱟᱹᱭ ᱵᱮᱱ? ᱛᱤᱨᱩ ᱢᱮ ᱢᱚ ᱦᱟᱹᱴᱤᱭᱟᱹ ᱯᱩᱞᱴᱤ᱾ ᱫᱟᱫᱟ ᱠᱟᱱᱟ᱾ ᱚᱠᱟ ᱵᱮᱱ ᱪᱟᱞᱟᱣ ᱞᱮᱱᱟ? ᱮ ᱵᱟ, ᱟᱡ ᱜᱮ, ᱟᱡ ᱜᱮ᱾ ᱚᱠᱟ ᱵᱮᱱ ᱪᱟᱞᱟᱣ ᱞᱮᱱᱟ? ᱜᱚᱡᱚᱜ ᱢᱮ, ᱤᱧᱟᱜ ᱢᱚᱛᱚ ᱡᱟᱭᱜᱟ ᱦᱩᱭᱩᱜᱼᱟ᱾ ᱫᱟᱞ ᱜᱚᱡᱮ ᱢᱮ᱾ ᱟᱡ ᱜᱮ ᱫᱟᱫᱟᱞᱟ ᱪᱤᱞᱤ ᱠᱟᱱᱟ ᱯᱟᱹᱴᱤᱭᱟᱹ, ᱦᱟᱹᱴᱤᱭᱟᱹ ᱯᱩᱞᱴᱤ ᱵᱚᱦᱚᱜ ᱵᱩᱭ ᱦᱟᱲᱟᱢ᱾ ᱟᱫᱚ ᱜᱚᱡᱮ ᱢᱮ᱾ ᱦᱮᱸ ᱥᱮ, ᱜᱚᱡᱮ ᱢᱮ᱾ ᱤᱱᱟᱹᱜ ᱜᱮ ᱫᱟᱞ ᱠᱤᱱ ᱢᱮ᱾ ᱤᱱᱟᱹᱜ ᱜᱮ ᱫᱟᱞ, ᱦᱮᱸ, ᱤᱱᱟᱹᱜ ᱜᱮ ᱫᱟᱞ ᱠᱤᱱ ᱢᱮ᱾ ᱵᱩᱰᱷᱤ᱾ ᱟᱢ ᱦᱚᱸ ᱞᱟᱦᱟ ᱞᱟᱦᱟ ᱵᱟᱲᱮ᱾ ᱤᱱᱟᱹᱜ ᱜᱮ ᱫᱟᱞ ᱠᱤᱱ ᱢᱮ ᱥᱮ᱾ ᱫᱟᱞ ᱜᱚᱡ ᱛᱟᱹᱠᱤᱱ᱾ ᱥᱟᱥᱟᱝ ᱠᱟᱱ ᱛᱟᱢᱟ ᱟᱢ ᱦᱚᱸ ᱵᱟᱝ? ᱱᱟᱹᱧ ᱵᱟᱧᱪᱟᱣ ᱱᱟᱹᱧ᱾ ᱟᱹᱰᱤ ᱵᱮᱥ ᱢᱩᱸᱡ ᱪᱟᱵᱟᱜ ᱠᱤᱱᱟᱹ᱾ ᱢᱮᱛᱟ ᱫᱚ ᱪᱮᱫ ᱦᱚᱸ ᱟᱞᱚᱢ ᱢᱮᱛᱟ ᱠᱤᱱᱟ ᱠᱟᱹᱴᱤᱡ ᱠᱷᱚᱱ ᱫᱚ᱾ ᱱᱤᱛᱚᱜ ᱫᱚ ᱚᱱᱠᱟ ᱠᱤᱱ ᱦᱟᱨᱟᱭᱮᱱ ᱛᱟᱢ ᱠᱷᱟᱡ ᱫᱚ ᱵᱷᱟᱹᱜᱤ ᱛᱮ ᱫᱟᱞ ᱠᱤᱱ ᱢᱮ᱾ ᱫᱟᱞ ᱵᱟᱠᱷᱟᱱ ᱪᱤᱠᱟᱹ ᱠᱤᱱ? ᱛᱤᱱᱟᱹᱜ ᱦᱟᱛᱟᱲ ᱫᱟᱞ? ᱛᱤᱱᱟᱹᱜ ᱦᱟᱛᱟᱲ ᱫᱟᱞ? ᱠᱟᱹᱢᱤ ᱠᱤᱱ ᱜᱚᱲᱚᱣᱟᱹᱧ ᱠᱟᱱ ᱜᱮᱭᱟ? ᱩᱵ ᱨᱮ ᱴᱷᱤᱠᱟᱹᱱ ᱵᱟᱹᱱᱩᱜ ᱛᱟᱢ, ᱩᱵ ᱨᱮ ᱴᱷᱤᱠᱟᱹᱱ ᱢᱚᱛᱚ ᱥᱟᱦᱨᱩᱠ ᱠᱷᱟᱱ ᱞᱮᱠᱟ ᱱᱚᱝᱠᱟ ᱛᱮ ᱪᱮᱴᱮᱡ᱾ ᱛᱷᱤᱨᱚᱜ ᱵᱮᱱ ᱮᱱᱛᱮ ᱭᱟ᱾ ᱛᱤᱱᱟᱹᱜ ᱵᱮᱱ ᱮᱜᱮᱨ ᱦᱚᱪᱚᱜᱼᱟ ᱟᱫᱚ? ᱟᱞᱮᱭᱟᱜ ᱚᱲᱟᱜ ᱞᱚ ᱟᱨ ᱪᱮᱫ ᱨᱮᱭᱟᱜ ᱵᱟᱵᱟ ᱨᱟᱸᱜᱟᱣ ᱠᱟᱱ ᱛᱟᱭᱟ? ᱟᱢ ᱪᱮᱫ ᱨᱮᱭᱟᱜ ᱨᱟᱸᱜᱟᱣ ᱠᱟᱱ ᱛᱟᱢᱟ? ᱢᱮᱬᱦᱮᱫ ᱨᱮᱭᱟᱜ᱾ ᱨᱟᱸᱜᱟᱣ ᱪᱮᱫ ᱨᱮᱭᱟᱜ ᱛᱟᱦᱮᱱᱟ ᱵᱟᱢ ᱵᱟᱰᱟᱭᱟ? ᱠᱚᱢ ᱥᱮ ᱠᱚᱢ ᱦᱟᱲᱟᱢ ᱱᱟᱹᱧ, ᱠᱟᱹᱢᱤ ᱜᱚᱲᱚᱣᱟᱹᱧ ᱵᱮᱱ᱾ ᱟᱪᱪᱷᱟ᱾ ᱟᱵᱮᱱ ᱫᱤᱱᱟᱹᱢ ᱦᱤᱞᱳᱜ ᱦᱟᱱᱛᱮ ᱱᱟᱛᱮ᱾ ᱟᱹᱞᱤᱧ ᱞᱤᱧ ᱢᱮᱛᱟ ᱢᱮ ᱛᱟᱦᱮᱸ ᱦᱟᱲᱟᱢᱚᱜ ᱢᱮ᱾ ᱟᱹᱞᱤᱧ ᱞᱤᱧ ᱢᱮᱛᱟ ᱢᱮ ᱛᱟᱦᱮᱸ ᱦᱟᱲᱟᱢᱚᱜ ᱢᱮ᱾ ᱛᱚᱯᱚᱡ ᱮᱢ ᱦᱟᱲᱟᱢ ᱠᱟᱱᱟ ᱟᱠᱵᱟᱠ ᱫᱚ᱾ ᱚᱱᱟ ᱛᱮᱧ ᱢᱮᱛᱟᱢᱟ, ᱩᱞᱴᱟᱹ ᱯᱩᱞᱴᱟᱹ ᱜᱤᱫᱽᱨᱟᱹ᱾ ᱛᱤ ᱛᱮᱞᱤᱧ ᱛᱟᱲᱟᱢᱮᱫ ᱠᱟᱱ᱾ ᱩᱱᱟᱹᱜ ᱫᱤᱱ ᱠᱷᱚᱱ ᱜᱚᱜᱚ ᱡᱟᱸᱜᱟ ᱨᱮ ᱪᱟᱯᱚᱞ ᱵᱟᱢ ᱢᱤᱞᱟᱹᱣ ᱠᱟᱱᱟ, ᱪᱟᱯᱚᱞ ᱵᱟᱢ ᱦᱟᱛᱟᱣ ᱫᱟᱲᱮᱭᱟᱜ ᱠᱟᱱᱟ᱾ ᱤᱧᱮᱢ ᱫᱟᱞᱤᱧᱟ, ᱤᱧᱮᱢ ᱫᱟᱞᱤᱧᱟ, ᱦᱮᱸ? ᱤᱧᱮᱢ ᱫᱟᱞᱤᱧᱟ᱾ ᱚᱲᱟᱜ ᱤᱧ ᱡᱮᱨᱮᱫᱟ, ᱚᱠᱟ ᱨᱮᱯᱮ ᱛᱟᱦᱮᱱᱟ? ᱟᱨ ᱟᱢ? ᱟᱞᱚᱢ ᱡᱮᱨᱮᱫᱟ, ᱞᱟᱫᱚᱢ ᱞᱚ ᱞᱮᱱ, ᱞᱟᱫᱚᱢ ᱞᱚ᱾ ᱵᱟ, ᱛᱤᱨᱩᱵ ᱢᱮ ᱵᱟ, ᱛᱤᱨᱩᱵ ᱢᱮ᱾ ᱤᱧ ᱵᱟᱹᱧ ᱪᱟᱞᱟᱜᱼᱟ᱾ ᱵᱟᱹᱧ ᱪᱟᱞᱟᱜᱼᱟ, ᱩᱱᱤ ᱠᱟᱹᱴᱤᱡ ᱠᱚᱲᱟ ᱴᱷᱮᱡ ᱜᱮ ᱟᱹᱥᱩᱞ ᱦᱚᱪᱚ ᱵᱮᱱ᱾ ᱫᱮᱞᱟ ᱦᱤᱡᱩᱜ ᱢᱮ᱾ ᱤᱧ ᱵᱟᱹᱧ ᱪᱟᱞᱟᱜᱼᱟ᱾ ᱵᱩᱰᱷᱤ ᱡᱚᱠᱲᱮ᱾ ᱦᱤᱡᱩᱜ ᱟᱢ ᱥᱮ ᱵᱟᱝ ᱟᱫᱚ? ᱢᱚᱡᱽ ᱠᱟᱛᱷᱟ ᱨᱮ ᱩᱞᱴᱟ ᱴᱟᱢ ᱨᱚᱨᱚᱲ ᱠᱷᱟᱱ ᱜᱮ ᱛᱷᱚ᱾ ᱢᱤᱫ ᱪᱩᱯᱩᱫ ᱵᱟᱞᱮ ᱮᱢᱟᱢᱟ ᱱᱟᱦᱟᱜ, ᱧᱮᱞ ᱠᱟᱜ ᱢᱮ᱾ ᱵᱟᱦᱟ ᱥᱚᱨᱦᱟᱭ ᱯᱟᱨᱚᱢ ᱱᱟ, ᱫᱮᱵᱤ ᱠᱟᱹᱞᱤ ᱯᱟᱨᱚᱢ ᱱᱟ, ᱡᱚᱛᱚᱣᱟᱜ ᱡᱟᱛᱨᱟ ᱯᱟᱨᱚᱢ ᱱᱟ, ᱟᱫᱚᱢ ᱨᱩᱣᱟᱹᱲ ᱢᱮᱭᱟ, ᱨᱩᱣᱟᱹᱲ ᱢᱮ᱾ ᱵᱮᱡᱟᱭ ᱴᱨᱟᱠᱴᱚᱨ ᱫᱚᱢ ᱨᱩᱣᱟᱹᱲᱮᱫ ᱠᱟᱱ, ᱚᱱᱟ ᱦᱚᱸ ᱨᱩᱣᱟᱹᱲ ᱢᱮ᱾ ᱤᱧ ᱪᱟᱞᱟᱜ ᱠᱟᱱᱟ᱾ ᱪᱟᱞᱟᱜ ᱢᱮ᱾ ᱢᱟ᱾ ᱧᱮᱞ ᱢᱮ᱾ ᱜᱚᱡ ᱦᱚᱪᱚᱣᱟᱱ ᱜᱮ᱾ ᱮ ᱪᱟᱦᱟ ᱞᱚᱣᱟ, ᱦᱤᱡᱩᱜ ᱢᱮ᱾ ᱵᱟᱹᱧ ᱪᱟᱞᱟᱜᱼᱟ᱾ ᱜᱚᱡ ᱦᱚᱪᱚᱣᱟᱱ ᱜᱮ, ᱛᱤᱱᱟᱹᱜ ᱰᱷᱮᱨᱮ ᱡᱤᱞᱟ᱾ ᱦᱤᱡᱩᱜ ᱢᱮ᱾ ᱪᱮᱫ ᱞᱟᱹᱜᱤᱫ ᱤᱧ ᱪᱟᱞᱟᱜᱼᱟ? ᱦᱤᱡᱩᱜ ᱢᱮ᱾ ᱟᱢ ᱜᱚᱡᱚᱜᱼᱟ ᱛᱚᱵᱮᱧ ᱪᱟᱞᱟᱜᱼᱟ᱾ ᱟᱞᱚᱢ ᱚᱱᱠᱟᱭᱟ, ᱟᱞᱚᱢ ᱚᱱᱠᱟᱭᱟ᱾ ᱧᱮᱞ ᱢᱮ, ᱦᱤᱡᱩᱜ ᱢᱮ᱾ ᱢᱚᱡᱽ ᱢᱚᱡᱽ ᱛᱮᱧ ᱢᱮᱛᱟᱢ ᱠᱟᱱᱟ, ᱦᱤᱡᱩᱜ ᱢᱮ᱾ ᱞᱟᱦᱟ ᱫᱚᱢ ᱚᱲᱟᱜ ᱞᱚ ᱞᱮᱱ ᱛᱟᱞᱮᱭᱟ᱾ ᱱᱩᱠᱤᱱ ᱛᱮᱫᱚ ᱚᱱᱠᱟ ᱛᱮᱫᱚ ᱵᱟᱹᱠᱤᱱ ᱵᱩᱡᱷᱟᱹᱣᱟ᱾ ᱥᱟᱨᱟ ᱫᱤᱱ ᱥᱟᱞᱟ ᱧᱩ ᱠᱟᱜ, ᱟᱨ ᱤᱧ ᱜᱚᱜᱚᱢ ᱫᱟᱞᱮᱭᱟ, ᱟᱨ ᱱᱮ ᱦᱚᱲ ᱫᱚ ᱵᱚᱞᱮ ᱟᱢ ᱫᱚ ᱱᱮ ᱦᱚᱯᱚᱱᱮᱢ ᱫᱟᱫᱟᱞᱟ, ᱟᱢ ᱥᱚᱨᱚᱢ ᱞᱟᱜᱟᱜᱼᱟ, ᱦᱮᱸ? ᱢᱚᱡᱽ ᱢᱚᱡᱽ ᱛᱮ ᱢᱮᱛᱟᱢ ᱠᱟᱱᱟ, ᱛᱤᱸᱜᱩ ᱢᱮ, ᱱᱚᱰᱮ ᱛᱤᱸᱜᱩ ᱢᱮ᱾ ᱛᱤᱸᱜᱩ ᱢᱮ ᱱᱚᱰᱮ᱾ ᱪᱤᱠᱟᱹ ᱟᱢ ᱫᱚ ᱦᱟᱲᱟᱢ? ᱧᱮᱞᱮᱧ ᱠᱟᱱᱟᱢ ᱰᱮ ᱰᱮ, ᱟᱨᱚ ᱪᱤᱠᱟᱹᱫᱤᱧᱟ? ᱡᱟᱱᱟ ᱜᱟᱱᱟ ᱢᱟᱱᱟ ᱟᱹᱫᱤᱱ᱾ ᱪᱮᱫ ᱱᱚᱰᱮ ᱡᱟᱱᱟ ᱜᱟᱱᱟ ᱥᱠᱩᱞ ᱮᱢ ᱧᱟᱢ ᱠᱮᱫᱟ? ᱥᱚᱵ ᱥᱚᱢᱚᱭ ᱢᱟᱡᱟ᱾ ᱟᱸᱡᱚᱢ ᱵᱮᱱ ᱱᱚᱰᱮ᱾ ᱱᱚᱰᱮ ᱛᱚᱵᱮ ᱞᱟᱭᱤᱱ ᱟᱹᱞᱤᱧ ᱠᱟᱱᱟ᱾ ᱧᱮᱞ ᱵᱮᱱ᱾ ᱦᱮᱸ, ᱢᱟ ᱩᱫᱩᱜ ᱢᱮ᱾ ᱪᱤᱞᱤ ᱵᱤᱫᱷᱩᱣᱟᱹ ᱜᱤᱫᱽᱨᱟᱹᱢ ᱡᱚᱱᱚᱢ ᱠᱟᱜ? ᱵᱮᱰᱚᱱ ᱜᱤᱫᱽᱨᱟᱹ᱾ ᱵᱤᱫᱷᱩᱣᱟᱹ? ᱤᱧ ᱵᱟᱵᱟ ᱢᱮᱱᱟᱢ ᱛᱩᱞᱩᱡ ᱵᱤᱫᱷᱩᱣᱟᱹ ᱢᱮᱛᱟᱹᱧᱟ? ᱛᱷᱤᱨᱚᱜ ᱢᱮ᱾ ᱛᱷᱤᱨᱚᱜ ᱠᱷᱟᱡ ᱫᱚ ᱵᱟᱹᱧ ᱜᱚᱡᱚᱜᱼᱟ᱾ ᱤᱧᱟᱹᱜ ᱠᱟᱛᱷᱟ ᱟᱸᱡᱚᱢ ᱢᱮ᱾ ᱜᱚᱥᱤᱡ ᱢᱮ, ᱚᱱᱟ ᱞᱤᱧ ᱟᱸᱡᱚᱢᱟ᱾ ᱮᱭᱟ, ᱠᱟᱛᱷᱟ ᱫᱚᱢ ᱟᱸᱡᱚᱢᱟ ᱥᱮ ᱵᱟᱝ? ᱚᱱᱟ ᱢᱟᱧ ᱢᱮᱛᱟᱭ ᱠᱟᱱ, ᱜᱚᱥᱤᱡ ᱤᱧ ᱟᱸᱡᱚᱢᱟ ᱮᱰᱵᱷᱟᱱᱥ ᱨᱮ᱾ ᱧᱮᱞ ᱢᱮ᱾ ᱟᱨᱦᱚᱸ ᱩᱫᱩᱜ ᱢᱮ᱾ ᱠᱟᱛᱷᱟ ᱟᱸᱡᱚᱢ ᱢᱮ᱾ ᱮᱲᱮ ᱵᱟᱹᱧ ᱱᱟᱴᱚᱠᱮᱫ ᱥᱟᱹᱨᱤᱱ ᱫᱟᱞ ᱫᱚ᱾ ᱤᱧ ᱢᱮᱱᱫᱟ ᱢᱟᱡᱟᱠ ᱢᱟᱡᱟᱠ ᱮ ᱫᱟᱫᱟᱞ ᱠᱟᱱᱟ, ᱱᱟᱴᱚᱠ᱾ ᱧᱮᱞ ᱢᱮ᱾ ᱚᱪᱚᱜ ᱢᱮ᱾ ᱟᱢ ᱫᱚᱢ ᱞᱟᱹᱴᱩᱭᱤᱡ ᱠᱟᱱᱟ᱾ ᱞᱟᱹᱴᱩᱭᱤᱡ ᱠᱟᱹᱱᱟᱹᱧ᱾ ᱦᱮᱸ, ᱩᱱᱤᱭᱟᱜ ᱤᱡ ᱢᱟᱠᱚ ᱫᱤᱯᱤᱞ ᱵᱟᱲᱟᱭᱮᱫ ᱠᱟᱱ᱾ ᱠᱚᱢ ᱞᱟᱹᱴᱩ᱾ ᱩᱱᱤᱭᱟᱜ ᱫᱚ ᱤᱱᱟᱹᱜ ᱵᱩᱫᱽᱫᱷᱤ ᱦᱚᱸ ᱵᱟᱹᱱᱩᱜ ᱛᱟᱭᱟ᱾ ᱟᱢᱟᱜ ᱡᱟᱜᱮ ᱩᱵ ᱢᱮᱱᱟᱜ ᱛᱟᱢᱟ, ᱤᱱᱟᱹ ᱟᱫᱚ ᱚᱱᱟ ᱛᱮᱧ ᱢᱮᱱᱮᱜᱼᱟ, ᱢᱟᱱᱮ ᱪᱮᱫ ᱜᱚ? ᱦᱟᱛ ᱞᱟᱝ ᱢᱤᱞᱟᱹᱣᱟ, ᱦᱮᱸ ᱢᱟ᱾ ᱦᱟᱱᱟ ᱴᱚᱞᱟ ᱨᱮᱱ ᱠᱟᱹᱢᱤ ᱠᱚ ᱪᱟᱞᱟᱜ ᱠᱟᱱᱟ᱾ ᱪᱮᱫ? ᱦᱟᱱᱟ ᱴᱚᱞᱟ ᱨᱮᱱ ᱠᱟᱹᱢᱤ ᱠᱚ ᱪᱟᱞᱟᱜ ᱠᱟᱱᱟ? ᱦᱳᱭ᱾ ᱦᱮᱸ᱾ ᱢᱟᱱᱮ ᱵᱟᱨᱦᱮ ᱠᱟᱹᱢᱤ᱾ ᱦᱮᱸ᱾ ᱵᱟᱨᱦᱮᱴ᱾ ᱟᱹᱭᱠᱟᱹᱣᱟ᱾ ᱟᱫᱚ ᱚᱱᱟ ᱛᱮᱧ ᱢᱮᱱᱮᱫ ᱛᱟᱦᱮᱸᱜᱼᱟ, ᱤᱧ ᱫᱚᱧ ᱪᱟᱞᱟᱜᱼᱟ᱾ ᱪᱮᱫ ᱞᱟᱹᱜᱤᱫ? ᱵᱟᱭ ᱵᱟᱹᱜᱤᱭᱮᱵᱮᱱ ᱠᱷᱟᱱ ᱠᱟᱹᱢᱤ᱾ ᱟᱹᱭᱠᱟᱹᱣᱟ ᱱᱟᱦᱟᱜ᱾ ᱚᱲᱟᱜ ᱨᱮ ᱪᱮᱫ ᱵᱟᱹᱱᱩᱜᱼᱟ? ᱚᱠᱟᱛᱮ ᱵᱟᱹᱜᱤ ᱞᱤᱧᱟ? ᱧᱮᱞ ᱢᱮ, ᱱᱤᱛᱚᱜ ᱥᱤᱛᱩᱝ ᱫᱤᱱ ᱠᱟᱱᱟ᱾ ᱚᱠᱟᱛᱮ ᱪᱟᱞᱟᱜ ᱞᱟᱹᱜᱤᱫ? ᱮ ᱜᱚ, ᱮ ᱜᱚ, ᱢᱮᱱᱫᱟᱭ ᱵᱟᱵᱟ, ᱤᱧ ᱫᱚᱧ ᱪᱟᱞᱟᱜᱼᱟ ᱵᱟᱦᱨᱮ ᱛᱮ᱾ ᱵᱟᱦᱨᱮ ᱛᱮ? ᱟᱫᱚ ᱟᱢ ᱞᱟᱹᱜᱤᱫ ᱫᱚ, ᱟᱢ ᱫᱚ ᱪᱮᱫ ᱞᱟᱹᱜᱤᱫ ᱟᱹᱜᱩ ᱠᱟᱜ ᱢᱮᱭᱟ? ᱠᱩᱞᱤᱭᱮᱵᱮᱱ ᱮᱱᱛᱮ᱾ ᱞᱟᱡ ᱵᱟᱝ ᱵᱤᱜ ᱠᱟᱱᱛᱮ ᱟᱢ ᱧᱮᱞᱛᱮ? ᱧᱮᱞ ᱛᱮᱫᱚ ᱞᱟᱡ ᱵᱤᱜᱼᱟ, ᱢᱮᱫ ᱵᱤᱜᱼᱟ᱾ ᱡᱚᱢ ᱛᱮ ᱞᱟᱡ ᱫᱚ ᱵᱤᱜᱼᱟ᱾ ᱦᱮᱸ, ᱟᱹᱜᱩ ᱠᱟᱫᱮᱭᱟ ᱜᱚᱜᱚ, ᱟᱨ ᱤᱧ ᱫᱚ ᱵᱟᱦᱨᱮ ᱛᱮᱧ ᱪᱟᱞᱟᱜᱼᱟ᱾ ᱟᱨ ᱛᱤᱱᱟᱹᱜ ᱫᱚ ᱚᱲᱟᱜ ᱨᱮᱫᱚ ᱵᱚᱞᱚ ᱠᱚᱜᱼᱟ? ᱠᱩᱞᱤᱭᱮᱵᱮᱱ ᱟᱢ ᱵᱟᱵᱟ, ᱤᱧ ᱫᱚ ᱟᱞᱚᱵᱮᱱ᱾ ᱧᱮᱞ ᱵᱮᱱ, ᱟᱯᱮ ᱚᱲᱟᱜ ᱨᱤᱧ ᱵᱟᱹᱜᱤ ᱦᱚᱴᱚ ᱟᱯᱮ ᱠᱟᱱᱟ, ᱟᱯᱮ ᱢᱚᱡᱽ ᱛᱮ ᱚᱲᱟᱜ ᱨᱮᱯᱮ ᱛᱟᱦᱮᱱᱟ᱾ ᱟᱢ ᱦᱚᱸ ᱪᱟᱞᱟᱜ ᱥᱟᱱᱟ ᱠᱟᱜ ᱢᱮᱭᱟ, ᱱᱤᱜᱽᱨᱚ ᱵᱚᱦᱚᱜ ᱵᱩᱡ ᱦᱟᱲᱟᱢ᱾ ᱵᱟᱨᱦᱮ ᱵᱚᱞᱮ ᱪᱟᱞᱟᱜ, ᱱᱤᱭᱟᱹ ᱡᱤᱣᱤ ᱨᱮ ᱚᱠᱟ ᱴᱷᱮᱡ ᱠᱟᱹᱢᱤᱭᱟ? ᱦᱟᱱᱮ ᱵᱷᱟᱲᱟ ᱠᱚ ᱮᱢᱟᱢ ᱠᱟᱱ᱾ ᱱᱩᱭ ᱵᱷᱟᱲᱟ ᱯᱚᱭᱥᱟ ᱱᱩᱭ ᱪᱟᱞᱟᱜ ᱠᱟᱱᱟ ᱚᱱᱟᱛᱮ, ᱦᱮᱸ? ᱦᱮᱸ, ᱢᱟ᱾ ᱱᱮᱠᱥᱚᱞ ᱠᱟᱱᱟ? ᱵᱟᱝ, ᱱᱮᱠᱥᱚᱞ ᱫᱚ ᱥᱚᱨᱮᱱ ᱥᱮ ᱪᱮᱫ ᱞᱟᱹᱭ ᱠᱮᱫᱟ? ᱟᱫᱚ ᱚᱱᱟ ᱛᱮᱧ ᱢᱮᱱᱮᱫᱼᱟ, ᱟᱵᱮᱱ ᱡᱤᱢᱟᱹ ᱨᱮ ᱟᱭᱳᱧ ᱵᱟᱹᱜᱤ ᱦᱚᱴᱚᱣᱟᱭ ᱠᱟᱱᱟ᱾ ᱦᱮᱸ᱾ ᱟᱨ ᱪᱮᱫᱟᱜ ᱥᱮ ᱪᱟᱥᱵᱟᱥ ᱞᱟᱹᱜᱤᱫ ᱯᱚᱭᱥᱟ ᱡᱚᱜᱟᱲ ᱦᱩᱭᱩᱜᱼᱟ ᱛᱚ᱾ ᱦᱮᱸ, ᱦᱮᱸ᱾ ᱱᱮᱥ ᱡᱩᱫᱤ ᱜᱟᱹᱭ ᱰᱟᱝᱨᱟ ᱦᱚᱸ ᱵᱟᱹᱱᱩᱜ ᱠᱚᱛᱟ ᱵᱚᱱᱟ, ᱪᱮᱫ ᱛᱮᱵᱚᱱ ᱥᱤᱭᱟᱜᱼᱟ? ᱪᱮᱫ ᱛᱮ ᱦᱚᱴᱚᱨ ᱢᱮ ᱠᱟᱴᱜᱟᱹᱡ ᱛᱮ᱾ ᱚᱱᱟ ᱛᱮᱢᱟᱢ ᱟᱹᱠᱷᱨᱤᱧ ᱪᱟᱵᱟ ᱠᱮᱫ᱾ ᱦᱮᱸ ᱭᱟ, ᱟᱢ ᱵᱟᱵᱟᱭ ᱪᱟᱞᱟᱣ ᱞᱮᱱ ᱜᱮ, ᱟᱵᱮᱱ ᱦᱟᱸᱜ ᱵᱮᱱ ᱦᱚᱴᱚᱨ ᱵᱟᱲᱟᱭ ᱠᱟᱰᱮᱡ ᱛᱮ᱾ ᱦᱚᱴᱚᱨ ᱵᱟᱝᱠᱷᱟᱱ ᱫᱚ ᱪᱮᱫ ᱵᱟᱹᱞᱤᱧ ᱡᱤᱠᱤᱜᱼᱟ? ᱟᱫᱚ ᱚᱱᱟ ᱛᱮᱧ ᱢᱮᱱᱮᱫᱼᱟ, ᱱᱩᱭ ᱢᱟ ᱤᱱᱟᱹᱜ ᱵᱩᱫᱽᱫᱷᱤ ᱵᱟᱹᱱᱩᱜ ᱛᱟᱭ, ᱟᱢ ᱫᱚᱢ ᱞᱟᱹᱴᱩᱭᱤᱡ ᱠᱚᱲᱟ ᱠᱟᱱᱟ, ᱟᱢ ᱫᱚ ᱵᱩᱫᱽᱫᱷᱤ ᱰᱷᱮᱨ ᱜᱮ ᱢᱮᱱᱟᱜ ᱛᱟᱢᱟ᱾ ᱢᱮᱱᱟᱜ ᱛᱟᱢᱟ, ᱟᱫᱷᱟ ᱚᱱᱟᱛᱮ ᱱᱩᱭ ᱡᱟᱦᱟᱸ ᱠᱚᱥᱮᱫ ᱪᱟᱞᱟᱜᱼᱟ, ᱫᱟᱜ ᱠᱚ, ᱦᱟᱱᱮ ᱞᱟᱦᱟ ᱵᱟᱢ ᱫᱤᱥᱟᱹᱭᱮᱫᱟ, ᱚᱱᱟ ᱞᱟᱦᱟ ᱫᱚ ᱚᱱᱟ ᱞᱮᱰ ᱫᱟᱜ ᱨᱮ ᱩᱱᱩᱢ ᱜᱚᱡᱚᱜ ᱠᱟᱱ ᱛᱟᱦᱮᱸᱫ᱾ ᱟᱨ ᱪᱮᱫ ᱦᱟᱲᱟᱢᱮᱢ ᱞᱟᱸᱫᱟ ᱠᱟᱱᱟ ᱫᱟ? ᱠᱩᱥᱤᱛᱮ ᱩᱱᱩᱢ ᱜᱚᱡᱚᱜ ᱠᱟᱱᱟ, ᱚᱱᱟᱛᱮ ᱠᱩᱥᱤᱛᱮᱢ ᱞᱟᱸᱫᱟᱭᱮᱫᱟ? ᱟᱫᱚ ᱭᱟ, ᱚᱱᱟ ᱠᱚ ᱫᱤᱥᱟᱹ ᱛᱮᱧ ᱢᱮᱛᱟᱭ ᱠᱟᱱᱟ, ᱚᱱᱟ ᱵᱟᱢ ᱫᱤᱥᱟᱹᱭᱮᱫᱟ? ᱵᱩᱡᱷᱟᱹᱣ ᱠᱮᱫᱟᱹᱧ, ᱵᱩᱡᱷᱟᱹᱣ ᱠᱮᱫᱟ, ᱱᱩᱭ ᱦᱟᱲᱟᱢ ᱜᱮ ᱠᱟᱹᱢᱤ᱾ ᱚᱠᱚᱭᱟ ᱨᱚᱜᱽᱞᱟ ᱫᱟᱹᱨᱭᱟᱹ ᱱᱟᱹᱛᱷᱩ ᱵᱤ ᱦᱟᱲᱟᱢ᱾ ᱟᱫᱚ ᱚᱱᱟ ᱤᱭᱟᱹᱛᱮ ᱱᱩᱭᱮᱢ ᱢᱚᱡᱽ ᱛᱮᱢ ᱫᱤᱥᱟᱹᱣᱟᱭᱟ, ᱫᱷᱮᱭᱟᱱᱟᱭᱟᱢ᱾ ᱤᱧ ᱵᱩᱡᱷᱟᱹᱣ ᱠᱮᱫᱟ᱾ ᱦᱟᱱᱛᱮ ᱱᱟᱛᱮ ᱜᱟᱛᱮ ᱟᱞᱚᱢ ᱪᱟᱞᱟᱣ ᱦᱚᱪᱚᱣᱟᱭᱟ᱾ ᱵᱩᱡᱷᱟᱹᱣ ᱠᱮᱫᱟᱹᱧ ᱜᱚ, ᱤᱧ ᱪᱮᱫᱟᱜ ᱤᱧ ᱩᱱᱩᱢᱚᱜ ᱠᱟᱱ ᱛᱟᱦᱮᱸᱫ, ᱤᱧ ᱵᱟᱵᱟᱭ ᱠᱟᱹᱢᱤ ᱵᱟᱹᱲᱤᱡ ᱠᱟᱜ ᱛᱟᱦᱮᱸᱫ, ᱵᱩᱡᱷᱟᱹᱣ ᱠᱮᱫᱟᱹᱧ᱾ ᱵᱩᱡᱷᱟᱹᱣ ᱮᱢ ᱞᱟᱸᱫᱟᱭᱮᱫ ᱠᱟᱱ᱾ ᱚᱠᱚᱭ ᱞᱟᱹᱭᱟᱫ ᱢᱮᱭᱟ ᱟᱹᱣᱲᱤ ᱟᱹᱣᱲᱤ ᱠᱟᱛᱷᱟ ᱫᱚ? ᱪᱤᱠᱟᱛᱮ ᱛᱚᱵᱮ ᱞᱟᱸᱫᱟᱭᱮᱫᱟ? ᱪᱮᱫ ᱮᱢ ᱞᱟᱸᱫᱟ ᱠᱮᱫᱟ? ᱥᱟᱹᱨᱤᱱᱟᱜ 8 ᱠᱤᱞᱳ ᱵᱟᱞᱟ᱾ ᱟᱢ ᱦᱚᱸ ᱦᱩᱫᱤᱥ ᱜᱩᱱᱟᱹᱱ ᱫᱚ ᱵᱟᱹᱱᱩᱜ ᱛᱟᱢᱟ, ᱵᱟᱵᱟᱭ ᱮᱜᱮᱨ ᱠᱷᱟᱡ ᱵᱟᱢ ᱫᱩᱞᱟᱹᱲᱟ᱾ ᱢᱮᱱᱠᱷᱟᱱ ᱫᱩᱞᱟᱹᱲ ᱫᱚ ᱵᱟᱹᱱᱩᱜ ᱛᱟᱢᱟ᱾ ᱟᱢᱟᱜ ᱫᱩᱞᱟᱹᱲ ᱵᱟᱹᱱᱩᱜ ᱛᱟᱢᱟ᱾ ᱵᱟᱹᱱᱩᱜ ᱛᱟᱢᱟ᱾ ᱵᱟᱹᱱᱩᱜ ᱛᱟᱢᱟ᱾ ᱦᱮᱸ ᱭᱟ, ᱵᱤᱱᱟᱹ ᱫᱩᱞᱟᱹᱲ ᱛᱮᱜᱮ ᱱᱩᱱ ᱢᱟᱨᱟᱝ ᱠᱷᱚᱡ ᱟᱢ ᱵᱩᱡᱷᱟᱹᱣ ᱢᱮ ᱜᱚ, ᱞᱟᱹᱭᱟᱢ ᱠᱟᱱᱟ, ᱟᱢᱟᱜ ᱞᱟᱡ ᱨᱮ 9 ᱢᱟᱹᱦᱱᱟᱹ ᱟᱢᱟᱜ ᱞᱟᱡ ᱨᱮ ᱠᱩᱨᱩ ᱠᱩᱨᱩ ᱟᱢᱮᱢ ᱟᱥᱮᱱ ᱵᱟᱲᱟ ᱞᱮᱫ ᱞᱤᱧᱟᱹ᱾ ᱟᱢ ᱫᱚ ᱮᱜᱮᱨ ᱞᱤᱧᱟᱹ, ᱮᱜᱮᱨ ᱞᱤᱧᱟᱹ, ᱵᱟᱢ ᱫᱩᱞᱟᱹᱲ ᱞᱤᱧᱟᱹ? ᱵᱟᱢ ᱫᱩᱞᱟᱹᱲ ᱞᱤᱧᱟᱹ ᱟᱢ? ᱧᱮᱞᱮᱫ ᱠᱤᱱᱟ ᱠᱟᱹᱴᱩᱵ ᱩᱫᱩᱜ ᱠᱟᱛᱮ ᱟᱢ ᱜᱚᱜᱚ ᱴᱷᱮᱱ ᱨᱚᱲᱟ? ᱢᱟᱥᱮ᱾ ᱟᱢ ᱵᱟᱢ ᱫᱩᱞᱟᱹᱲ ᱞᱮᱧ ᱟᱢ? ᱚᱠᱟ ᱞᱮᱠᱟᱱ ᱜᱤᱫᱽᱨᱟᱹᱧ ᱡᱟᱱᱟᱢ ᱵᱟᱛᱨᱟᱣ ᱠᱮᱫ ᱠᱤᱱᱟ, ᱵᱩᱡᱷᱟᱹᱣ ᱜᱮ ᱵᱟᱹᱧ ᱧᱟᱢᱮᱜᱼᱟ᱾ ᱟᱢ ᱱᱤᱛᱚᱜ ᱱᱩᱭ ᱠᱟᱡᱚᱨ ᱤᱫᱤᱭᱮᱢ᱾ ᱠᱟᱡᱚᱨ ᱤᱫᱤᱭᱮᱢ᱾ ᱠᱟᱹᱴᱩᱵ ᱮ ᱩᱫᱩᱜ ᱮᱱ ᱵᱚᱞᱮ ᱨᱟᱸᱜᱟᱜ ᱠᱟᱱᱟ, ᱡᱟᱸᱜᱟᱧ ᱩᱫᱩᱜ ᱨᱮ ᱨᱟᱸᱜᱟᱜ ᱠᱟᱱᱟ᱾ ᱞᱟᱡ ᱞᱤᱧ ᱩᱫᱩᱜᱟ, ᱟᱢ, ᱟᱢ᱾ ᱟᱢ ᱵᱟᱢ ᱫᱩᱞᱟᱹᱲ ᱞᱮᱞᱤᱧᱟ, ᱟᱢ᱾ ᱢᱟ ᱥᱩᱴᱤᱧ ᱢᱮ ᱞᱟᱡ ᱥᱮᱫ ᱨᱮ᱾ ᱩᱱᱠᱤᱱ ᱫᱚ ᱵᱟᱹᱜᱤ ᱠᱤᱱ ᱢᱮ᱾ ᱫᱮᱞᱟ, ᱤᱧ ᱫᱚ ᱫᱮᱞᱟ᱾ ᱟᱹᱞᱤᱧ ᱫᱚ ᱡᱟᱦᱟᱸ ᱛᱤᱱᱟᱹᱜ ᱵᱮᱱ ᱥᱟᱯᱲᱟᱣ ᱜᱚᱫ ᱠᱟᱹᱧ ᱢᱮ᱾ ᱟᱨ ᱵᱟᱝᱠᱷᱟᱡ ᱠᱚ ᱵᱟᱹᱜᱤᱧᱟ ᱦᱟᱸᱜ᱾ ᱟᱹᱞᱤᱧ ᱵᱮᱱ ᱵᱟᱹᱜᱤ ᱞᱮᱱᱟ ᱴᱷᱤᱠ ᱜᱮᱭᱟ, ᱟᱵᱮᱱ ᱟᱞᱚᱵᱮᱱ ᱵᱟᱹᱜᱤᱜᱼᱟ᱾ ᱚᱱᱟ ᱜᱮᱛᱚ᱾ ᱚᱱᱟ ᱜᱮᱪᱚ᱾ ᱟᱢᱮᱢ ᱪᱟᱞᱟᱣ ᱞᱮᱱᱠᱷᱟᱱ ᱩᱱᱠᱤᱱ ᱜᱤᱫᱽᱨᱟᱹ ᱚᱠᱟ ᱞᱮᱠᱟ ᱠᱤᱱ ᱫᱚᱦᱚᱭᱤᱧᱟ, ᱤᱧ ᱫᱚ ᱵᱩᱡᱷᱟᱹᱣ ᱜᱮ ᱵᱟᱹᱧ ᱧᱟᱢᱮᱜᱼᱟ᱾ ᱦᱩᱠᱩᱢ ᱜᱮᱛᱚ ᱵᱟᱹᱠᱤᱱ ᱵᱟᱛᱟᱣᱮᱜᱼᱟ᱾ ᱵᱚᱦᱚᱜ ᱨᱮᱞᱤᱧ ᱫᱮᱡ ᱟᱢᱟ᱾ ᱩᱱᱠᱤᱱ ᱫᱚ ᱪᱮᱫ ᱦᱚᱸ ᱟᱞᱚᱢ ᱢᱮᱛᱟᱣ ᱠᱤᱱᱟ᱾ ᱦᱮᱸ, ᱜᱤᱛᱤᱡ ᱠᱚᱜ ᱟᱹᱠᱤᱱ ᱠᱤᱱ ᱡᱟᱦᱟᱸ ᱥᱮᱫ ᱠᱤᱱ ᱪᱟᱞᱟᱣ ᱦᱚᱪᱚ ᱠᱤᱱ, ᱪᱟᱞᱟᱣ ᱦᱚᱪᱚ ᱠᱤᱱ᱾ ᱮ ᱵᱟᱵᱟ, ᱟᱢ ᱡᱟ ᱩᱰᱤ ᱟᱢ ᱢᱤᱫ ᱢᱳᱵᱟᱭᱤᱞ ᱩᱭᱩᱝ ᱮ ᱛᱟᱦᱮᱱ ᱠᱟᱱᱟ᱾ ᱪᱮᱫ ᱵᱚᱞᱮ, ᱵᱚᱞᱮ? ᱢᱤᱫ ᱢᱳᱵᱟᱭᱤᱞ ᱩᱭᱩᱝ ᱮ ᱛᱟᱦᱮᱱ ᱠᱟᱱᱟ᱾ ᱤᱧ ᱢᱟ ᱠᱟᱹᱢᱤ ᱜᱮ ᱵᱟᱹᱱᱩᱜ ᱛᱟᱭᱟ᱾ ᱤᱧ ᱢᱟ ᱵᱟᱹᱲᱤᱡ ᱟᱜ ᱤᱧ ᱩᱭᱩᱝ ᱠᱟᱜ ᱠᱟᱱ, ᱢᱟ ᱵᱷᱤᱰᱤᱭᱳᱧ ᱧᱮᱞᱮᱫ ᱠᱟᱱ ᱢᱚᱡᱟᱜ ᱨᱮ᱾ ᱢᱚᱴᱩ ᱯᱟᱛᱞᱩ ᱟᱨ ᱚᱱᱮ ᱚᱱᱟ ᱥᱮᱨᱮᱧ ᱟᱸᱡᱚᱢ ᱫᱟ, "ᱠᱤᱥ ᱠᱟᱞᱟᱨ ᱠᱟ ᱪᱟᱰᱤ ᱯᱮᱦᱱᱮ ᱦᱳ?" ᱮᱭᱟ, ᱨᱚᱲ ᱛᱮᱫᱚ ᱞᱟᱡᱟᱣ ᱫᱚ ᱵᱮᱱ ᱟᱹᱭᱠᱟᱹᱣ ᱫᱟ ᱥᱮ ᱵᱟᱝ? ᱩᱱᱟᱹᱜ ᱦᱚᱲ ᱠᱚ ᱠᱚᱭᱚᱜ ᱟᱠᱟᱫ ᱫᱚ᱾ ᱢᱮᱱᱫᱟᱭ, "ᱠᱤᱥ ᱠᱟᱞᱟᱨ ᱠᱟ ᱜᱟᱹᱰᱤ ᱪᱟᱞᱟᱛᱮ ᱦᱳ?" ᱜᱟᱹᱰᱤ, ᱜᱟᱹᱰᱤ᱾ ᱦᱮᱸ ᱢᱟ, ᱟᱨᱟᱜ ᱯᱩᱸᱰᱟᱜ ᱥᱟᱱᱟᱢ ᱪᱟᱞᱟᱣ ᱯᱮ᱾ ᱫᱮᱞᱟ, ᱤᱧ ᱫᱚ ᱵᱤᱫᱟᱹ ᱜᱚᱫ ᱠᱟᱹᱧ ᱢᱮ, ᱟᱨ ᱵᱟᱝᱠᱷᱟᱡ ᱠᱚ ᱵᱟᱹᱜᱤᱭᱟᱹᱧᱟ᱾ ᱢᱟ, ᱵᱤᱫᱟᱹ ᱜᱚᱡᱮ ᱢᱮ ᱦᱟᱲᱟᱢ᱾ ᱢᱟ, ᱛᱟᱦᱮᱱᱚᱜ ᱵᱮᱱ, ᱟᱹᱭᱠᱟᱹᱣ ᱟᱵᱮᱱ ᱦᱟᱸᱜ ᱵᱟᱵᱟ ᱵᱟᱦᱨᱮ ᱪᱟᱞᱟᱣ ᱞᱮᱱᱠᱷᱟᱱ᱾ ᱪᱮᱫ ᱞᱮᱠᱟ ᱵᱮᱱ ᱠᱷᱟᱹᱴᱩᱣᱟᱹ ᱫᱟᱲᱮᱭᱟᱜ ᱠᱟᱱᱟ ᱱᱟᱦᱟᱜ᱾ ᱤᱧ ᱦᱚᱸᱧ ᱧᱤᱨ ᱵᱟᱹᱜᱤ ᱵᱮᱱᱟ, ᱢᱟᱢᱟ ᱛᱟᱠᱚ ᱴᱷᱮᱱ ᱪᱟᱞᱟᱜᱼᱟ᱾ ᱪᱟᱞᱟᱜ ᱢᱮ, ᱡᱟᱶᱟᱭᱚᱜ ᱢᱮ᱾ ᱤᱧ ᱦᱚᱸ ᱟᱵᱮᱱ ᱜᱤᱧ ᱯᱟᱸᱡᱟ ᱵᱮᱱᱟ᱾ ᱛᱟᱦᱮᱸ ᱠᱚᱜ ᱵᱮᱱ᱾ ᱪᱮᱫᱟᱜ? ᱡᱟᱦᱟᱱᱟᱜ ᱜᱮᱵᱮᱱ ᱡᱚᱢ ᱟᱨ ᱵᱟᱵᱮᱱ ᱡᱚᱢ᱾ ᱦᱳᱭ᱾ ᱟᱢᱤᱧ ᱠᱚᱭᱚᱜ ᱠᱟᱱᱟ, ᱤᱧ ᱫᱚᱧ ᱪᱟᱞᱟᱜᱼᱟ ᱟᱞᱮ ᱚᱲᱟᱜ᱾ ᱟᱸᱡᱚᱢ ᱵᱮᱱ᱾ ᱦᱮᱸ, ᱢᱟ, ᱟᱸᱡᱚᱢ ᱫᱟᱹᱧ, ᱟᱸᱡᱚᱢ ᱫᱟᱹᱧ᱾ ᱜᱟᱰᱟ ᱟᱲᱮ ᱨᱮ ᱛᱤᱱᱟᱹᱜ ᱵᱷᱩᱴ ᱢᱮᱱᱟᱜᱼᱟ, ᱚᱱᱟ ᱢᱤᱫᱴᱟᱝ ᱵᱟᱹᱫᱽ ᱨᱮ ᱚᱱᱟ ᱵᱮᱱ ᱛᱩᱫ ᱟᱹᱜᱩ ᱠᱟᱜᱼᱟ᱾ ᱟᱹᱞᱤᱧ ᱡᱮᱨᱮᱫ ᱟᱜ ᱥᱟᱱᱟᱢ᱾ ᱪᱤᱠᱟ ᱛᱚᱵᱮ ᱞᱤᱧ ᱨᱚᱭᱟ ᱵᱟ? ᱨᱚᱭ ᱞᱟᱹᱜᱤᱫ ᱞᱤᱧ ᱡᱮᱨᱮᱫᱼᱟ, ᱨᱚᱭ ᱞᱟᱹᱜᱤᱫ᱾ ᱤᱧ ᱫᱚ ᱨᱚᱭ ᱞᱟᱹᱜᱤᱫ ᱫᱚ ᱵᱟᱹᱧ ᱢᱮᱛᱟ ᱵᱮᱱ ᱠᱟᱱᱟ᱾ ᱢᱮᱨᱚᱢ ᱞᱟᱹᱜᱤᱫ ᱛᱚᱵᱮ? ᱪᱤᱞᱤ ᱵᱚᱠᱟ? ᱪᱮᱫ ᱡᱚᱢ ᱠᱟᱛᱮ ᱪᱚ ᱱᱩᱠᱤᱱ ᱜᱤᱫᱽᱨᱟᱹ ᱠᱤᱱ ᱡᱟᱱᱟᱢ ᱟᱠᱟᱱᱟ, ᱵᱩᱡᱷᱟᱹᱣ ᱜᱮ ᱵᱟᱹᱧ ᱧᱟᱢ ᱫᱟᱲᱮᱭᱟᱜ ᱠᱟᱱᱟ᱾ ᱟᱹᱞᱤᱧ ᱫᱚᱞᱤᱧ ᱡᱚᱢ ᱞᱮᱫᱟ, ᱟᱢ ᱪᱮᱢ ᱡᱚᱢ ᱞᱮᱫᱟ? ᱦᱳᱭ ᱛᱚ, ᱤᱧ ᱜᱮ ᱪᱮᱫ ᱡᱚᱢ ᱠᱟᱛᱮᱧ ᱡᱟᱱᱟᱢ ᱟᱠᱟᱫ ᱵᱮᱱᱟ, ᱚᱱᱟ ᱜᱮ ᱵᱩᱡᱷᱟᱹᱣ ᱛᱤᱧ ᱛᱷᱟᱠᱟᱣ ᱪᱟᱵᱟᱣ ᱟᱠᱟᱱ᱾ ᱪᱚᱯᱚᱡ ᱵᱟᱢ ᱫᱤᱥᱟᱹᱭᱮᱫᱟ, ᱠᱟᱞᱚᱨ ᱯᱮᱭᱟ ᱦᱚᱲ᱾ ᱦᱮᱸ, ᱢᱟ ᱴᱷᱤᱠ ᱜᱮᱭᱟ᱾ ᱦᱟᱲᱟᱢᱮ ᱥᱟᱢᱡᱷᱟᱣ ᱫᱤᱧ ᱟᱵᱮᱱ ᱪᱟᱞᱟᱣ ᱵᱮᱱ, ᱦᱳᱭ᱾ ᱦᱟᱲᱟᱢ ᱵᱚᱞᱮ ᱥᱟᱢᱡᱷᱟᱣ ᱫᱤᱧᱟ, ᱞᱟᱹᱴᱩ ᱠᱟᱛᱮ ᱥᱟᱢᱡᱷᱟᱣ ᱫᱤᱧᱟ ᱵᱚᱞᱮ ᱦᱟᱲᱟᱢ᱾ ᱢᱤᱫ ᱫᱮᱞᱟ, ᱵᱟᱹᱧ ᱵᱩᱡᱷᱟᱹᱣ ᱫᱟ, ᱵᱚᱞᱮ ᱠᱟᱹᱢᱤ ᱦᱩᱭᱩᱜᱼᱟ ᱵᱚᱞᱮ᱾ ᱢᱟ ᱛᱟᱦᱮᱸ ᱠᱚᱜ ᱵᱮᱱ᱾ ᱤᱧ ᱦᱚᱧ ᱪᱟᱞᱟᱜᱼᱟ᱾ ᱢᱟ ᱛᱟᱦᱮᱱ ᱢᱮ ᱟᱢ ᱢᱚᱛᱚ᱾ ᱤᱧ ᱦᱚᱧ ᱪᱟᱞᱟᱜᱼᱟ᱾ ᱢᱟ ᱟᱪᱪᱷᱟ, ᱚᱠᱟᱛᱮ ᱪᱟᱞᱟᱜ? ᱫᱮᱞᱟ ᱵᱟ᱾ ᱚᱠᱟᱛᱮ ᱟᱢ ᱫᱚ? ᱵᱟᱵᱟ ᱚᱠᱟᱛᱮ ᱪᱟᱞᱟᱜ ᱠᱟᱱ? ᱪᱮᱫ ᱵᱚᱨᱫᱷᱚᱢᱟᱱᱮ ᱪᱟᱞᱟᱜ ᱠᱟᱱᱟ ᱵᱟ? ᱵᱚᱨᱫᱷᱚᱢᱟᱱ? ᱟ ᱵᱟ᱾ ᱵᱚᱨᱫᱷᱚᱢᱟᱱ? ᱟᱵᱮᱱ ᱵᱮᱱ ᱛᱟᱦᱮᱸ ᱫᱟᱲᱮᱭᱟᱜᱼᱟ ᱥᱮ ᱪᱮᱫ ᱵᱮᱱ ᱢᱮᱱᱫᱟ? ᱦᱮᱸ ᱢᱟ᱾ ᱚᱲᱟᱜ ᱨᱮ ᱛᱟᱦᱮᱱ ᱢᱮ᱾ ᱨᱟᱸᱜᱟᱣ ᱵᱟᱲᱟ ᱠᱟᱱᱟ᱾ ᱟᱨ ᱤᱧ ᱟᱹᱣᱨᱤ ᱦᱤᱡᱩᱜ ᱱᱚᱰᱮ ᱜᱮᱵᱮᱱ ᱛᱟᱦᱮᱱᱟ᱾ ᱦᱳᱭ᱾ ᱟᱨ ᱤᱧ ᱡᱚᱝ ᱥᱩᱨ ᱞᱤᱧ ᱠᱷᱟᱡ ᱱᱚᱰᱮ ᱜᱮ᱾ ᱤᱧ ᱟᱢ ᱟᱭᱳ ᱦᱟᱱᱟ ᱴᱚᱞᱟ ᱦᱟᱹᱵᱤᱡ ᱤᱫᱤ ᱦᱚᱴᱚ ᱠᱟᱹᱧ ᱠᱟᱱᱟ᱾ ᱦᱮᱸ᱾ ᱩᱱᱠᱩ ᱫᱤᱠᱩ ᱥᱟᱛᱮᱧ ᱪᱟᱞᱟᱜ ᱠᱟᱱᱟ᱾ ᱦᱮᱸ, ᱫᱤᱠᱩ ᱦᱳᱭ᱾ ᱪᱟᱞᱟᱜ ᱢᱮ, ᱫᱤᱠᱩ ᱟᱫᱚ ᱫᱤᱠᱩ ᱥᱟᱶᱛᱮ ᱠᱟᱛᱷᱟ ᱫᱚ ᱡᱩᱨᱤᱜ ᱛᱟᱢᱟ ᱵᱟ? ᱡᱩᱛᱩᱜ ᱜᱮᱭᱟ ᱦᱟᱸᱜ᱾ ᱟᱨ ᱨᱚᱲᱮᱢ ᱵᱟᱰᱟᱭ ᱜᱮᱭᱟ ᱵᱟ? ᱡᱚᱛᱚᱧ ᱵᱟᱲᱟᱭᱟ᱾ ᱦᱮᱸ? ᱡᱚᱛᱚ᱾ ᱫᱟᱠᱟ ᱢᱟᱱᱮ? ᱰᱷᱮᱠᱟ᱾ ᱮᱭᱟ, ᱚᱱᱛᱮ ᱫᱚ ᱟᱡ ᱮ ᱵᱟᱲᱟᱭᱟ, ᱡᱟᱦᱟᱸ ᱞᱮᱠᱟ ᱠᱚᱭ ᱠᱚ, ᱡᱟᱦᱟᱸ ᱞᱮᱠᱟ ᱜᱮ ᱨᱚᱲ᱾ ᱠᱩᱞᱤᱭᱮᱫᱮ ᱠᱟᱱ ᱫᱟᱠᱟ ᱢᱟᱱᱮ? ᱫᱟᱠᱟᱴᱟᱜ᱾ ᱫᱟᱠᱟ ᱫᱟᱜ ᱟᱢ᱾ ᱢᱮᱱ ᱫᱮᱞᱟ᱾ ᱤᱱᱟᱹ ᱫᱚ ᱟᱞᱚᱢ ᱯᱟᱲᱦᱟᱣ ᱤᱧᱟ, ᱵᱩᱡᱽ? ᱤᱱᱟᱹ ᱠᱷᱟᱱ ᱫᱚ ᱥᱩᱡᱽ ᱵᱩᱡᱽ ᱢᱮᱱᱟᱜ ᱛᱤᱧ ᱜᱮᱭᱟ᱾ ᱫᱤᱠᱩ ᱥᱚᱸᱜᱮ ᱛᱮ ᱠᱟᱹᱢᱤ ᱠᱚ ᱢᱮᱛᱟᱢᱟ᱾ ᱪᱮᱫ ᱦᱚᱸ ᱵᱟᱭ ᱵᱟᱰᱟᱭᱟ, ᱢᱤᱫ ᱫᱚᱢ ᱢᱤᱥᱚᱱ ᱨᱮ ᱠᱟᱹᱢᱤᱭᱮᱫ ᱛᱟᱦᱮᱸᱜᱼᱟ᱾ ᱟᱫᱚ ᱩᱱᱤ ᱯᱷᱟᱫᱟᱨᱮ ᱚᱱᱠᱟᱭ ᱫᱟ, "ᱠᱭᱟ ᱠᱷᱟᱭᱮᱜᱟ? ᱨᱩᱴᱤ ᱠᱷᱟᱭᱮᱜᱟ ᱠᱤ ᱰᱟᱢᱟᱱᱰᱤ?" ᱦᱟᱲᱟᱢᱮ ᱢᱮᱱᱫᱟ, "ᱨᱩᱴᱤ ᱢᱟᱧ ᱡᱚᱢ ᱞᱮᱜᱟᱣ ᱠᱟᱜ ᱜᱮ, ᱯᱤᱴᱷᱟᱹ, ᱰᱟᱢᱟᱱᱰᱤ ᱪᱮᱫ ᱠᱟᱱᱟ ᱵᱟᱹᱧ ᱡᱚᱢ ᱞᱮᱜᱟᱣ ᱠᱟᱜᱼᱟ, ᱟᱯᱮ ᱚᱱᱟᱧ ᱡᱚᱢ ᱞᱮᱜᱟ ᱞᱮᱜᱮ, ᱟᱢ ᱰᱟᱢᱟᱱᱰᱤ ᱠᱷᱟᱭᱮᱜᱟ?" ᱪᱮᱫ ᱩᱱᱤ ᱯᱷᱟᱫᱟᱨ ᱫᱚ ᱪᱚᱯᱚᱡ ᱮ ᱵᱟᱲᱟᱭᱟ, ᱢᱚᱡᱽ ᱛᱮ ᱨᱚᱲ ᱦᱚᱸ, ᱚᱱᱟ ᱟᱹᱜᱩ ᱟᱫᱮᱭᱟ ᱫᱟᱜ ᱢᱟᱹᱰᱤ᱾ ᱩᱱᱤ ᱯᱷᱟᱫᱟᱨ ᱦᱚᱸ ᱢᱚᱡᱽ ᱛᱮ ᱵᱟᱭ ᱵᱟᱲᱟᱭᱟ, ᱵᱚᱞᱮ ᱫᱟᱜ ᱢᱟᱹᱰᱤ ᱟᱸᱡᱚᱢ ᱠᱟᱜ ᱠᱚᱣᱟ, ᱫᱟᱜ ᱢᱟᱹᱰᱤ ᱵᱟᱭ ᱨᱚᱲ ᱡᱩᱥᱤ ᱫᱟ, "ᱠᱭᱟ ᱠᱷᱟᱭᱮᱜᱟ? ᱰᱟᱢᱟᱱᱰᱤ?" ᱱᱩᱭ ᱦᱟᱲᱟᱢ ᱠᱟᱞᱚ ᱨᱚᱝᱜᱽᱲᱟ ᱚᱱᱠᱟᱭ ᱠᱟᱱᱟ, "ᱰᱟᱢᱟᱱᱰᱤ ᱫᱚ ᱵᱟᱹᱧ ᱡᱚᱢ ᱞᱮᱜᱟ, ᱰᱟᱢᱟᱱᱰᱤ, ᱚᱸᱰᱮ ᱫᱟᱜ ᱢᱟᱹᱰᱤ ᱡᱚᱢ ᱠᱟᱜ ᱨᱮ ᱥᱮᱛᱟᱜ ᱤᱡ ᱠᱚ ᱡᱚᱢ ᱦᱮᱸ ᱭᱟ, ᱟᱫᱚ ᱛᱟᱦᱮᱱ ᱦᱚᱪᱚᱣᱟ, ᱩᱱ ᱫᱤᱱ ᱨᱮᱱᱟᱜ ᱠᱟᱛᱷᱟ ᱫᱚ ᱪᱮᱫ ᱮᱢ ᱫᱤᱥᱟᱹ ᱩᱭᱦᱟᱹᱨ ᱠᱟᱱᱟ ᱟᱢ ᱦᱚᱸ? ᱟᱫᱚ ᱵᱟᱢ ᱵᱩᱡᱷᱟᱹᱣ ᱫᱟ ᱰᱟᱢᱟᱱᱰᱤ ᱫᱚ ᱪᱮᱫ ᱠᱟᱱᱟ? ᱱᱩᱭ ᱫᱚ ᱥᱮᱫᱟᱭ ᱞᱟᱡᱟ ᱯᱟᱲᱟ ᱦᱚᱪᱚ ᱢᱮᱭᱟ᱾ ᱧᱮᱞ ᱢᱮ ᱜᱚ, ᱟᱢ ᱰᱩᱵᱷᱤ ᱞᱮᱵᱮᱫ ᱢᱮ ᱫᱚ ᱤᱧ ᱰᱟᱠᱛᱚᱨ ᱴᱷᱮᱱ ᱤᱫᱤ ᱞᱮ ᱢᱮ ᱛᱮ ᱦᱤᱲᱤᱧ ᱠᱮᱫᱟ ᱜᱚ᱾ ᱤᱧ ᱜᱩᱜᱩ ᱤᱫᱤ ᱞᱮ ᱢᱮ ᱟᱨ ᱤᱧ ᱱᱚᱰᱮ ᱵᱮᱱ ᱵᱟᱹᱜᱤ ᱦᱚᱴᱚ ᱤᱧᱟ ᱜᱚ᱾ ᱱᱟᱣᱟ ᱱᱟᱣᱟ ᱜᱮ᱾ ᱮ ᱜᱚ᱾ ᱞᱟᱸᱫᱟᱭ ᱢᱮ, ᱞᱟᱸᱫᱟᱭ ᱢᱮ᱾ ᱦᱟᱸ, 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 ᱦᱟᱸ᱾ ᱚᱠᱟᱴᱟᱜ ᱪᱤᱠᱟᱹᱭᱮᱱᱟ? ᱫᱮᱞᱟ, ᱵᱟᱹᱜᱤ ᱠᱤᱱ ᱢᱮ᱾ ᱳᱠᱮ, ᱟᱵᱮᱱ ᱥᱚᱸᱜᱮ ᱫᱚ᱾ ᱢᱟ ᱛᱟᱦᱮᱸ ᱠᱚᱜ ᱵᱮᱱ, ᱪᱟᱞᱟᱜ ᱠᱟᱹᱱᱟᱹᱧ ᱫᱟᱢ ᱵᱟᱵᱟ ᱥᱚᱸᱜᱮ ᱛᱮᱜᱮ᱾ ᱤᱧ ᱦᱚᱸ ᱤᱫᱤ ᱛᱟᱨᱟᱧ ᱢᱮ᱾ ᱚᱱᱮ ᱜᱚ ᱱᱟᱣᱟ ᱱᱟᱣᱟ ᱟᱹᱜᱩ ᱞᱮ ᱢᱮ, ᱠᱟᱛᱷᱟ ᱵᱟᱝ ᱥᱟᱞᱦᱟᱜ ᱠᱟᱱ ᱛᱟᱢᱟ, ᱰᱩᱵᱤ ᱨᱮ ᱞᱮᱵᱮᱫ ᱞᱮ ᱢᱮ᱾ ᱚᱠᱚᱭ ᱜᱚᱜᱚ ᱤᱫᱤ ᱞᱮ ᱢᱮ ᱰᱟᱠᱛᱚᱨ ᱴᱷᱮᱡ? ᱛᱟᱦᱮᱸ ᱦᱟᱛᱟᱲᱚᱜ ᱵᱮᱱ, ᱟᱢ ᱜᱮᱢ ᱤᱫᱤ ᱞᱤᱫᱤᱧᱟ, ᱛᱟᱦᱮᱸ ᱦᱟᱛᱟᱲᱚᱜ ᱵᱮᱱ᱾ ᱦᱳᱭ᱾ ᱠᱚᱭᱚᱜ ᱜᱚᱜ ᱠᱟᱜ ᱞᱮᱜᱮ᱾ ᱟᱨ ᱠᱟᱹᱢᱤ ᱵᱮᱱ ᱫᱤᱥᱟᱹᱭᱟ᱾ ᱫᱤᱥᱟᱹᱭᱟᱞᱤᱧ᱾ ᱦᱳᱭ᱾ ᱥᱮᱛᱟᱜ ᱚᱱᱟ ᱨᱮ ᱵᱷᱳᱴ ᱵᱮᱱ ᱛᱩᱫ ᱦᱟᱛᱟᱲᱟ᱾ ᱠᱚᱢ ᱥᱮ ᱠᱚᱢ? ᱠᱚᱢ ᱥᱮ ᱠᱚᱢ 50 ᱜᱨᱟᱢ ᱮᱢ ᱟᱹᱜᱩ ᱛᱚᱨᱟᱭᱟ, ᱦᱮᱸ? 5 ᱢᱟᱹᱦᱱᱟᱹ ᱫᱚ ᱛᱟᱦᱮᱸ ᱞᱟᱜᱟᱣ ᱟᱹᱧᱟ᱾ ᱵᱟᱝ, ᱵᱟᱝ, 5 ᱢᱟᱹᱦᱱᱟᱹ ᱫᱚ ᱵᱟᱝ, 5 ᱢᱟᱹᱦᱱᱟᱹ ᱫᱚ ᱛᱟᱦᱮᱱᱚᱜ ᱢᱮ, ᱠᱚᱢ ᱥᱮ ᱠᱚᱢ᱾ ᱦᱮᱸ᱾ ᱦᱳᱭ᱾ ᱦᱮᱸ᱾ ᱟᱫᱚ 5 ᱢᱟᱹᱦᱱᱟᱹ ᱟᱵᱮᱱ ᱢᱚᱡᱽ ᱛᱮᱵᱮᱱ ᱛᱟᱦᱮᱱᱟ᱾ ᱢᱚᱡᱽ ᱛᱮ᱾ ᱟᱨ ᱛᱤᱱᱟᱹᱜ ᱚᱲᱟᱜ ᱨᱮ ᱠᱟᱹᱢᱤ ᱢᱮᱱᱟᱜᱼᱟ, ᱦᱮᱸ᱾ ᱢᱚᱡᱽ ᱛᱮ ᱟᱭᱳ ᱵᱮᱱ ᱠᱟᱹᱢᱤ ᱜᱚᱲᱚᱣᱟᱭᱟ᱾ ᱠᱟᱹᱢᱤ ᱦᱚᱪᱚᱭᱮᱭᱟᱞᱤᱧ ᱥᱟᱶᱛᱮ᱾ ᱦᱳᱭ᱾ ᱟᱹᱞᱤᱧ ᱫᱚᱞᱤᱧ ᱫᱩᱲᱩᱵ ᱠᱚᱜᱼᱟ᱾ ᱮ ᱵᱟᱵᱟ, ᱢᱚᱡᱽ ᱛᱮ ᱠᱟᱹᱢᱤ᱾ ᱦᱳᱭ᱾ ᱠᱟᱛᱷᱟᱢ ᱟᱸᱡᱚᱢ ᱠᱮᱫᱟ? ᱦᱮᱸ, ᱟᱸᱡᱚᱢ ᱠᱤᱫᱟᱹᱧ᱾ ᱪᱤᱞᱤ ᱱᱩᱭ ᱵᱟᱹᱨᱟᱹ ᱦᱚᱸ ᱵᱟᱹᱨᱟᱹ ᱧᱚᱜ ᱜᱮᱭᱟᱭ᱾ ᱩᱱ ᱡᱚᱠᱷᱚᱱ ᱢᱮᱛᱟᱢ ᱠᱟᱱ ᱛᱟᱦᱮᱸ, ᱤᱱᱠᱩ ᱦᱚᱴᱚᱨ ᱠᱚᱛᱟᱭ ᱢᱮ, ᱦᱚᱴᱚᱨ ᱠᱚᱛᱟᱭ ᱢᱮ᱾ ᱜᱚᱜᱚ ᱫᱚ ᱵᱟᱹᱜᱤ ᱦᱚᱴᱚᱣᱟᱭ ᱢᱮ ᱛᱚᱵᱮ᱾ ᱩᱱᱟᱹᱜ ᱵᱟᱹᱨᱟᱹᱭ ᱠᱷᱟᱡ ᱫᱚ ᱢᱮᱛᱟᱢ ᱠᱟᱱᱟ, ᱥᱟᱵᱚᱞ ᱵᱚᱱ ᱵᱤᱫᱟ, ᱜᱟᱹᱭ ᱵᱚᱱ ᱛᱚᱞ ᱠᱚᱣᱟ ᱱᱩᱭᱟᱜ ᱞᱩᱛᱩᱨ ᱨᱮᱜᱮ᱾ ᱥᱟᱯᱷᱟ ᱛᱟᱭ᱾ ᱫᱮᱞᱟ, ᱫᱮᱞᱟ, ᱵᱟᱝᱠᱷᱟᱡ ᱠᱚ ᱵᱟᱹᱜᱤᱧᱟ᱾ ᱦᱮᱸ, ᱢᱟ ᱛᱟᱦᱮᱸ ᱦᱟᱛᱟᱲᱚᱜ ᱵᱮᱱ, ᱦᱳᱭ᱾ ᱦᱮᱸ, ᱢᱟ᱾ ᱦᱳᱭ᱾ ᱮ ᱵᱟᱵᱟ, ᱟᱨᱞᱤᱧ ᱢᱮᱱᱮᱫ ᱠᱟᱱ, ᱚᱱᱛᱮ ᱠᱷᱚᱡ ᱠᱤᱪᱨᱤᱡ ᱢᱚᱡᱽ ᱢᱚᱡᱟᱜ ᱧᱟᱢᱚᱜ ᱠᱷᱟᱡ ᱱᱟᱦᱟᱜ, ᱚᱱᱛᱮ ᱠᱷᱚᱡ ᱜᱮ ᱟᱱᱰᱟᱨ ᱯᱮᱱᱴ ᱟᱹᱜᱩ ᱦᱮᱸ, ᱦᱮᱸ, ᱱᱚᱜᱼᱚᱭ᱾ ᱟᱹᱣᱨᱤ ᱩᱰᱩᱠᱚᱜᱼᱟ ᱥᱮ ᱦᱟᱹᱲᱥᱚ? ᱟᱱᱰᱟᱨ ᱯᱮᱱᱴ ᱫᱚ ᱵᱟᱝ ᱠᱷᱟᱹᱴᱩᱣᱟᱹ ᱨᱮᱱᱟᱜ ᱵᱷᱮᱡᱽ ᱢᱟ ᱵᱟᱹᱱᱩᱜ ᱛᱟᱵᱮᱱᱟ᱾ ᱟᱱᱰᱟᱨ ᱯᱮᱱᱴ ᱫᱚ ᱵᱟᱝ, ᱟᱝᱜᱽᱨᱚᱵ ᱯᱮᱱᱴ᱾ ᱪᱮᱫ ᱮᱢ ᱟᱸᱡᱚᱢ ᱠᱮᱫᱟ ᱟᱢ ᱫᱚ? ᱡᱟᱦᱟᱱᱟᱜ ᱜᱮ᱾ ᱱᱚᱣᱟ ᱫᱩᱣᱟᱹᱨ ᱠᱷᱚᱱ ᱡᱟᱸᱜᱟ ᱵᱟᱝ ᱩᱰᱩᱠ ᱟᱠᱟᱱ ᱛᱮ ᱟᱨ ᱦᱟᱹᱲᱥᱟᱹ᱾ ᱦᱟᱱᱟ ᱟᱹᱜᱩᱭ ᱢᱮ, ᱱᱟᱣᱟ ᱟᱹᱜᱩᱭ ᱢᱮ᱾ ᱟᱫᱚ ᱵᱚᱦᱚᱜ ᱩᱰᱩᱠ ᱛᱟᱢ ᱢᱟᱲᱟᱝ, ᱡᱟᱸᱜᱟ ᱫᱚ ᱪᱮᱫ? ᱦᱮᱸ, ᱫᱮᱞᱟ, ᱫᱮᱞᱟ᱾ ᱱᱩᱠᱤᱱ ᱵᱟᱹᱜᱤ ᱠᱤᱱ ᱢᱮ᱾ ᱪᱚᱞᱚ᱾ ᱦᱟᱛᱟᱲᱚᱜᱼᱟ ᱵᱮᱱ᱾ ᱵᱟᱭ ᱵᱟᱭ᱾ ᱵᱟᱭ ᱵᱟᱭ᱾ ᱮ ᱵᱟᱵᱟ᱾ ᱪᱚᱯᱚᱡ ᱱᱩᱭ ᱵᱟᱵᱟ ᱟᱨᱦᱚᱸ᱾ ᱟᱨ ᱯᱟᱭᱥᱟ ᱛᱤᱥᱮᱢ ᱠᱩᱞᱟ? ᱮᱭᱟ, ᱢᱟᱲᱟᱝ ᱤᱧ ᱪᱟᱞᱟᱣ ᱞᱮᱱ ᱜᱮ, ᱤᱱᱟᱹ ᱯᱚᱨᱮ ᱦᱟᱸᱜ ᱤᱧ ᱠᱩᱞ ᱟᱵᱮᱱᱟ᱾ ᱢᱟᱱᱮ, ᱟᱢ ᱟᱭᱳᱣᱟᱜ ᱠᱷᱟᱛᱟ ᱨᱮ ᱦᱟᱸᱜ ᱤᱧ ᱟᱫᱚ ᱟᱹᱞᱤᱧ ᱢᱚᱛᱚ ᱞᱤᱧ ᱛᱟᱦᱮᱱᱟ, ᱪᱟᱣᱞᱮ ᱢᱟ ᱢᱮᱱᱟᱜ ᱜᱮᱭᱟ᱾ ᱵᱟᱝ, ᱤᱧ ᱫᱚ ᱵᱟᱝ᱾ ᱟᱹᱭᱩᱵᱟᱜ ᱠᱷᱟᱛᱟ ᱨᱮᱫᱚ ᱪᱮᱫ ᱮᱢ ᱠᱩᱞᱟ? ᱧᱤᱫᱟᱹ ᱫᱚ ᱚᱠᱚᱭᱮ ᱪᱷᱚᱰᱟᱣᱮᱭᱟ? ᱫᱤᱱᱟᱜ ᱠᱷᱟᱛᱟ ᱨᱮᱜᱮ ᱠᱩᱞ ᱢᱮ᱾ ᱮᱭᱟ, ᱟᱢ ᱜᱚᱜᱚᱣᱟᱜ ᱨᱮ᱾ ᱦᱚᱸ, ᱤᱧ ᱜᱚᱜᱚᱣᱟᱜ ᱨᱮ, ᱢᱮᱱᱫᱟ ᱟᱹᱭᱩᱵᱟᱜ ᱠᱷᱟᱛᱟ ᱨᱮ᱾ ᱦᱮᱸ᱾ ᱫᱮᱞᱟ᱾ ᱟᱫᱚ, ᱮ ᱵᱟ, ᱤᱧ ᱜᱚᱜᱚ ᱢᱟᱭ ᱢᱮᱱᱮᱫ ᱠᱟᱱ, ᱤᱧᱟᱹᱜ ᱠᱷᱟᱛᱟ ᱫᱚ ᱞᱚᱠ ᱜᱮᱭᱟ ᱱᱮᱛᱟᱨ ᱫᱚ᱾ ᱪᱤᱠᱟᱹᱛᱮᱭᱟ ᱞᱚᱠ ᱟᱠᱟᱱ ᱛᱤᱧᱟᱹ? ᱟᱢ ᱦᱚᱸ ᱮᱴᱟᱜ ᱮᱢ ᱨᱚᱲ ᱠᱟᱱᱟ᱾ ᱵᱟᱢ ᱰᱤᱯᱤ ᱰᱤᱯᱤ ᱡᱩᱠᱟ᱾ ᱢᱟ, ᱵᱟᱲᱟᱭᱟ ᱥᱟᱢᱟᱱ ᱯᱚᱭᱥᱟ ᱵᱚᱞᱚᱜ ᱠᱟᱱ ᱛᱤᱧ ᱠᱟᱱ ᱫᱚ᱾ ᱦᱚᱞᱟ ᱢᱟᱸᱫᱮᱨ ᱜᱮ᱾ ᱪᱮᱫ ᱜᱚ? ᱢᱟᱭᱟᱝ ᱥᱟᱯᱷᱟ ᱭᱳᱡᱚᱱᱟ? ᱢᱤᱱ ᱫᱮᱞᱟ᱾ ᱦᱚᱞᱟ ᱢᱟᱸᱫᱮᱨ ᱜᱮ ᱩᱱᱤ ᱛᱷᱤᱨᱩᱜ᱾ ᱚᱱᱟ ᱫᱚ ᱟᱹᱠᱤᱱᱟᱜ ᱯᱷᱚᱭᱫᱟ ᱠᱤᱱ ᱧᱮᱧᱮᱞ ᱠᱟᱱᱟ᱾ ᱤᱧᱟᱹᱜ ᱨᱮ ᱵᱟᱝ ᱵᱚᱞᱚ ᱠᱟᱛᱮ ᱱᱟᱦᱟᱜ ᱟᱹᱠᱤᱱ ᱟᱨ ᱠᱤᱱ ᱠᱚᱨᱟᱣ ᱦᱚᱪᱚ ᱢᱮᱭᱟ᱾ ᱟᱢ ᱫᱚ ᱦᱚᱞᱟ ᱢᱟᱸᱫᱮᱨ 7500 ᱵᱚᱞᱚᱣᱟᱜ ᱢᱮ ᱠᱷᱟᱱ ᱟᱹᱰᱤ ᱢᱚᱡᱽ ᱮᱢ ᱟᱹᱭᱠᱟᱹᱣ ᱮᱫᱟ ᱵᱩᱰᱷᱤ᱾ ᱮᱭᱟ, KYC ᱠᱟ, KYC᱾ KYC ᱫᱚ ᱪᱮᱫ? ᱪᱟᱸᱫᱤ ᱦᱚᱸ ᱥᱤ ᱛᱟᱭ ᱢᱮ᱾ ᱫᱮᱞᱟ, ᱛᱟᱦᱮᱸ ᱪᱩᱯ ᱠᱤ᱾ ᱭᱟ, ᱨᱟᱹᱜᱤ ᱜᱮ ᱵᱩᱡᱷᱟᱹᱣᱟ᱾ ᱮ ᱜᱚ! ᱮ ᱜᱚ! ᱟᱞᱚᱢ ᱨᱟᱜᱟ, ᱵᱟᱞᱮ ᱜᱤᱫᱽᱨᱟᱹ ᱞᱮᱠᱟ ᱫᱚ᱾ ᱮᱭᱟ, ᱛᱟᱦᱮᱸ ᱦᱟᱛᱟᱲᱚᱜ ᱵᱮᱱ, ᱪᱤᱠᱟᱹᱛᱮ ᱵᱟᱢ ᱵᱩᱡᱷᱟᱹᱣ ᱫᱟ ᱟᱢ ᱦᱚᱸ? ᱩᱱᱤ ᱫᱟᱫᱟᱞᱟᱭᱟᱱᱤ᱾ ᱵᱟᱭ ᱫᱟᱜ, ᱵᱟᱢ ᱫᱟᱞᱮᱭᱟ? ᱞᱟᱹᱭ ᱦᱚᱴᱚᱣᱟᱭ ᱢᱮ᱾ ᱦᱟᱹᱱᱤ ᱟᱢ ᱵᱟᱵᱟ ᱫᱚ ᱚᱠᱚᱭ ᱠᱚᱭᱚᱜᱚᱜ ᱠᱟᱭ ᱟᱫᱚ? ᱛᱤ ᱠᱚ ᱪᱟᱞᱟᱜ ᱢᱮ, ᱫᱤᱠᱩ ᱵᱩᱲᱦᱤ ᱥᱟᱶᱛᱮ ᱪᱟᱞᱟᱜ ᱱᱟᱦᱟᱜ᱾ ᱢᱟ ᱛᱟᱦᱮᱸ ᱦᱟᱛᱟᱲᱚᱜ ᱵᱮᱱ᱾ ᱛᱟᱨᱯᱚᱨᱮ? ᱛᱟᱦᱮᱸ ᱦᱟᱛᱟᱲᱚᱜ ᱵᱮᱱ ᱢᱟ᱾ ᱞᱟᱹᱭ ᱥᱤᱠᱟᱹᱧ ᱢᱮ, ᱠᱷᱟᱹᱞᱤ ᱫᱟᱫᱟᱞᱟ᱾ ᱪᱮᱫ ᱞᱮᱠᱟᱧ ᱫᱟᱞᱮᱭᱟ, ᱞᱟᱹᱭ ᱢᱮ᱾ ᱢᱟ᱾ ᱦᱟᱹᱭ, ᱢᱚᱡᱽ ᱛᱮᱦᱚᱸ ᱵᱟᱹᱠᱤᱱ ᱠᱚᱭᱚᱜᱚᱜ ᱟᱡ ᱜᱮᱪᱚᱭ ᱢᱮᱱ ᱠᱮᱫ, ᱞᱟᱹᱭ ᱥᱤᱠᱷᱟᱹᱣ ᱢᱮ ᱫᱟᱫᱟᱞᱟ, ᱟᱫᱚ ᱪᱮᱫ ᱞᱮᱠᱟᱧ ᱫᱟᱞᱮᱭᱟ, ᱞᱟᱹᱭᱟᱹᱧ ᱢᱮ᱾ ᱡᱟᱦᱟᱸ ᱞᱮᱠᱟ ᱦᱟᱛᱟᱲᱚᱜ ᱵᱮᱱ, ᱤᱧ ᱟᱢ ᱵᱟᱵᱟᱧ ᱠᱚᱭᱚᱜᱚᱜ ᱠᱟᱭ ᱞᱟᱹᱜᱤᱫ᱾ ᱮᱠᱟᱞ ᱛᱮ ᱱᱩᱠᱤᱱ᱾ ᱠᱚᱭᱚᱜ ᱜᱚᱡᱮ ᱢᱮ ᱟᱢ ᱦᱚᱸ᱾ ᱥᱟᱵᱚᱞ ᱢᱮᱫ ᱵᱩᱡ ᱟᱭᱳ ᱦᱚᱲ᱾ ᱠᱚᱭᱚᱜ ᱜᱚᱡᱮᱭᱟᱭ ᱵᱚᱞᱮ᱾ ᱵᱟᱵᱟ, ᱯᱟᱥᱮ ᱱᱤᱛᱚᱜ ᱟᱞᱟᱝ ᱧᱟᱯᱟᱢ ᱠᱟᱛᱮ ᱯᱟᱥᱮ ᱠᱩᱥᱤ ᱠᱩᱥᱟᱹᱞ ᱛᱮ ᱟᱹᱰᱤ ᱢᱚᱡᱽ ᱛᱮᱜᱮ ᱪᱟᱞᱟᱣᱱᱟ᱾ ᱦᱮᱸ? ᱪᱟᱞᱟᱜ ᱟᱭ ᱢᱚᱡᱽ ᱛᱮ, ᱨᱟᱹᱥᱠᱟᱹ ᱛᱮ ᱪᱟᱞᱟᱜᱼᱟ᱾ ᱪᱮᱫᱟᱜ ᱦᱚᱯᱚᱱ ᱴᱷᱮᱱ ᱠᱚ ᱧᱟᱯᱟᱢ ᱠᱟᱛᱮ ᱪᱟᱞᱟᱜ ᱠᱟᱱᱟ᱾ ᱟᱢ ᱢᱟᱢ ᱦᱚᱯᱚᱱ ᱠᱟᱱ᱾ ᱟᱡ ᱨᱮᱱ ᱠᱚᱲᱟ ᱠᱟᱱᱟᱭᱟ᱾ ᱵᱟ ᱫᱚ ᱢᱮᱱᱟ, ᱟᱫᱚ ᱠᱚᱲᱟ ᱫᱚ ᱦᱚᱯᱚᱱ ᱠᱟᱱᱟᱢ, ᱵᱟᱭ ᱫᱩᱫᱩᱣᱟᱢ ᱠᱟᱱᱟ ᱱᱤᱛᱚᱜ ᱦᱚᱸ ᱜᱚᱜᱚ᱾ ᱟᱢ ᱵᱟᱠᱷᱟᱱ ᱛᱮ ᱥᱟᱱᱟᱢ ᱱᱚᱣᱟ ᱠᱚᱨᱮᱢ ᱯᱩᱴᱩᱨ ᱦᱚᱪᱚ ᱠᱤᱫᱤᱧᱟ᱾ ᱟᱪᱪᱷᱟ, ᱴᱷᱤᱠ ᱜᱮᱭᱟ᱾ ᱦᱳᱭ᱾ ᱟᱞᱟᱝᱟᱜ ᱚᱠᱛᱚ ᱦᱚᱸ ᱟᱞᱟᱝ ᱞᱟᱝ ᱞᱟᱹᱴᱩᱭᱮᱱᱟ᱾ ᱞᱟᱹᱴᱩᱭᱮᱱᱟ ᱞᱟᱝ᱾ ᱟᱢ ᱦᱚᱸ ᱧᱟᱢ ᱡᱚᱝ ᱢᱮ᱾ ᱤᱧ ᱦᱚᱸᱧ ᱧᱟᱢ ᱡᱚᱱᱟᱜᱼᱟ᱾ ᱤᱧ ᱦᱚᱸᱧ ᱧᱟᱢ ᱡᱚᱱᱟᱜᱼᱟ᱾ ᱟᱨ ᱟᱯᱟᱱ ᱟᱹᱯᱤᱱ ᱞᱟᱝ ᱦᱚᱨᱚᱜᱟ᱾ ᱪᱮᱫ ᱞᱟᱝ ᱦᱚᱨᱚᱜᱟ? ᱟᱢ ᱠᱤᱪᱨᱤᱡ᱾ ᱮᱭᱟ, ᱟᱢ ᱛᱮᱜᱮ ᱵᱟᱹᱦᱩ ᱧᱟᱢ ᱡᱚᱝ ᱢᱮ᱾ ᱤᱧ ᱛᱮᱜᱮᱧ ᱧᱟᱢ ᱡᱚᱱᱟᱜ ᱵᱟᱹᱦᱩ᱾ ᱤᱧ ᱦᱚᱸ ᱤᱧ ᱛᱮᱜᱮᱧ ᱧᱟᱢ ᱡᱚᱱᱟᱜᱼᱟ᱾ ᱟᱢ ᱦᱚᱸ ᱟᱢ ᱛᱮᱜᱮᱢ ᱧᱟᱢ ᱡᱚᱱᱟᱜᱼᱟ᱾ ᱟᱵᱮᱱ ᱟᱹᱥᱩᱞᱚᱜ ᱵᱮᱱ᱾ ᱟᱹᱞᱤᱧ ᱱᱤᱱᱟᱹᱜ ᱜᱤᱧ ᱯᱷᱮᱰ ᱜᱮ ᱠᱷᱟᱡ ᱫᱚ ᱪᱤᱠᱟ ᱟᱹᱥᱩᱞᱚᱜ ᱧᱟᱢᱟ ᱵᱚᱠᱟ? ᱛᱤᱱᱟᱹᱜ ᱤᱧ ᱞᱟᱹᱴᱩᱜᱼᱟ ᱱᱤᱱᱟᱹᱜ ᱠᱷᱚᱡ ᱫᱚ? ᱩᱱᱤ ᱡᱟᱹᱫᱩ ᱡᱚᱠᱷᱮᱢ ᱦᱟᱹᱲᱩᱵ ᱵᱟᱲᱟᱭ ᱛᱮᱠᱷᱟᱱ ᱞᱟᱹᱭ ᱠᱟᱜ ᱤᱧ ᱥᱤᱫᱷᱟᱹ ᱩᱱᱤ ᱴᱷᱮᱡ᱾ ᱞᱟᱹᱭ ᱠᱟᱜ ᱢᱮ, ᱚᱱᱟ ᱜᱮᱪᱚ ᱯᱮᱱᱥᱚᱱᱤᱧ ᱧᱟᱢ᱾ ᱟᱡ ᱫᱚ ᱚᱱᱮ ᱚᱱᱠᱟᱱᱟᱭ, ᱚᱱᱮ ᱚᱱᱠᱟᱱᱟᱭ᱾ ᱤᱧ ᱫᱚ ᱵᱮᱪᱟᱨᱟ ᱮᱠᱫᱚᱢ ᱢᱚᱡᱽ ᱥᱟᱹᱦᱤ ᱥᱚᱢᱚᱭ ᱨᱮ ᱩᱰᱩᱠᱮᱱ ᱛᱮ ᱢᱚᱡᱽ ᱜᱮ ᱦᱟᱨᱟᱭᱮᱱᱟ᱾ ᱤᱧ ᱫᱚ ᱟᱹᱣᱲᱤ ᱥᱟᱹᱣᱲᱤ ᱜᱟᱞᱟᱛ ᱥᱚᱢᱚᱭ ᱨᱤᱧ ᱩᱰᱩᱠᱮᱱ ᱛᱮ ᱨᱮᱴᱷᱮ᱾ ᱟᱨ ᱩᱱ ᱡᱚᱠᱷᱮᱡ ᱢᱟ ᱵᱟᱵᱟ ᱧᱩ ᱵᱩᱞᱮ ᱛᱟᱦᱮᱸ ᱠᱟᱱ᱾ ᱵᱮᱪᱟᱨᱟ᱾ ᱛᱤᱨᱩ ᱢᱮ ᱟᱢ ᱦᱚᱸ᱾ ᱜᱩᱦᱩᱢ ᱢᱟᱸᱰᱟ ᱢᱤᱥᱤ ᱞᱮᱠᱟ ᱯᱷᱟᱴ ᱯᱷᱟᱴ ᱮ ᱮᱦᱚᱵ ᱠᱮᱜᱼᱟ᱾ ᱨᱟᱹᱜᱤ ᱦᱚᱪᱚ ᱢᱮ᱾ ᱵᱮᱪᱟᱨᱟ ᱥᱚᱸᱜᱮ ᱛᱮ ᱤᱧ ᱜᱚᱜᱚᱣᱟᱜ ᱞᱟᱡ ᱨᱮᱞᱤᱧ ᱛᱟᱦᱮᱸ ᱠᱟᱱᱟ, ᱟᱹᱰᱤ ᱫᱩᱠ ᱥᱟᱹᱨᱤ ᱜᱮ᱾ ᱤᱧ ᱜᱚᱜᱚᱣᱟᱜ ᱞᱟᱡ ᱨᱮ ᱥᱚᱸᱜᱮ ᱛᱮᱞᱤᱧ ᱛᱟᱦᱮᱸ ᱠᱟᱱᱟ, ᱵᱮᱪᱟᱨᱟ ᱤᱧ ᱫᱚ ᱢᱤᱫ ᱫᱤᱱᱚᱜ ᱫᱟᱬᱟ ᱵᱟᱲᱟᱭ ᱛᱮ ᱯᱟᱸᱡᱽᱨᱟ ᱥᱮᱫ ᱤᱧ ᱨᱟᱠᱟᱵ ᱮᱱᱟ᱾ ᱪᱤᱞᱤ? ᱚᱱᱮ ᱰᱨᱳᱱ, ᱚᱠᱚᱭᱴᱟᱜ ᱰᱨᱳᱱ ᱯᱮ ᱩᱰᱟᱹᱣ ᱠᱟᱜᱼᱟ? ᱵᱮᱪᱟᱨᱟ ᱥᱚᱸᱜᱮ ᱛᱮᱞᱤᱧ ᱛᱟᱦᱮᱸ ᱠᱟᱱᱟ᱾ ᱤᱧ ᱫᱚ ᱤᱧ ᱜᱚᱜᱚ ᱞᱟᱡ ᱨᱮ ᱯᱟᱸᱡᱽᱨᱟ ᱥᱮᱫ ᱫᱟᱬᱟ ᱵᱟᱲᱟᱧ ᱨᱟᱠᱟᱵ ᱮᱱᱟ᱾ ᱱᱩᱭ ᱫᱚᱜᱽᱞᱟ ᱫᱚ ᱪᱤᱠᱟᱹᱭᱮᱱᱟ? ᱮᱥᱠᱟᱨ ᱮᱱᱟ ᱥᱮ ᱪᱤᱠᱟᱹᱭᱮᱱᱟ? ᱵᱟᱭ ᱞᱟᱹᱭ ᱦᱚᱴᱚ ᱟᱹᱫᱤᱧᱟ, ᱱᱩᱭ ᱫᱚ ᱵᱟᱭ ᱞᱟᱹᱭ ᱵᱟᱲᱟ ᱞᱮᱫᱟ, ᱱᱩᱭ ᱩᱰᱩᱠᱮᱱ᱾ ᱮᱭᱟ, ᱫᱤᱱ ᱛᱟᱹᱨᱤᱠᱷ ᱦᱩᱭᱱᱟ ᱮᱱᱛᱮ᱾ ᱫᱤᱱ ᱛᱟᱹᱨᱤᱠᱷ ᱧᱤᱫᱟᱹ ᱢᱟ ᱵᱟᱠᱚ ᱦᱩᱭᱩᱜ᱾ ᱵᱮᱪᱟᱨᱟᱭ ᱩᱰᱩᱠ ᱮᱱᱟ, ᱦᱟᱹᱱᱤ ᱫᱮᱭᱟ ᱥᱮᱫ ᱠᱷᱚᱱ ᱧᱮᱞᱮ ᱠᱟᱱ, ᱦᱟᱯᱟᱢ, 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 ᱦᱟᱯᱟᱢ ᱛᱮᱜᱮᱢ ᱩᱰᱩᱠ ᱪᱟᱵᱟᱜ ᱮᱱ᱾ ᱤᱧ ᱦᱚᱸ ᱟᱠ ᱵᱟᱠᱤᱧ ᱩᱰᱩᱠ ᱮᱱᱟ, ᱥᱚᱢᱚᱭ ᱵᱟᱝ ᱦᱩᱭ ᱠᱟᱱ ᱛᱟᱦᱮᱸ, ᱱᱤᱛᱚᱜ ᱢᱟ ᱨᱮᱴᱷᱮ ᱦᱟᱨᱟ ᱵᱟᱹᱧ ᱦᱟᱨᱟᱜ ᱠᱟᱱ᱾ ᱮᱭᱟ, ᱠᱟᱹᱴᱤᱡ ᱞᱟᱹᱴᱩ ᱠᱟᱹᱴᱤᱡ ᱫᱚ ᱛᱟᱦᱮᱱ ᱜᱮᱭᱟ᱾ ᱠᱟᱹᱴᱩᱵ ᱧᱮᱞ ᱫᱟ ᱥᱮ ᱵᱟᱢ ᱧᱮᱞ ᱫᱟ? ᱦᱮᱸ᱾ ᱞᱟᱹᱴᱩ ᱠᱟᱹᱴᱤᱡ ᱜᱮᱭᱟ᱾ ᱟᱫᱚ ᱤᱧ ᱠᱟᱹᱴᱩᱵ ᱠᱟᱱᱟ? ᱮᱭᱟ, ᱩᱫᱟᱦᱚᱨᱚᱱ ᱨᱮᱭᱟᱜ ᱤᱧ ᱞᱟᱹᱭ ᱠᱮᱫᱟ ᱱᱚᱣᱟ ᱫᱚ, ᱢᱟᱱᱮ᱾ ᱦᱮᱸ, ᱦᱮᱸ, ᱵᱚᱫᱟ ᱢᱮᱨᱚᱢᱟᱜ ᱞᱟᱹᱭ ᱠᱮᱫᱟ᱾ ᱵᱚᱫᱟ ᱢᱮᱨᱚᱢᱟᱜ ᱠᱟᱹᱴᱩᱵ ᱛᱟᱦᱮᱱᱟ᱾ ᱟᱪᱪᱷᱟ, ᱪᱚᱞᱚ ᱴᱷᱤᱠ ᱜᱮᱭᱟ, ᱠᱟᱹᱴᱤᱡ ᱨᱟᱹᱥᱠᱟᱹ ᱦᱚᱪᱚ ᱞᱟᱝ ᱢᱮ ᱦᱚᱸ᱾ ᱤᱧ? ᱦᱳᱭ, ᱦᱳᱭ᱾ ᱦᱮᱸ, ᱢᱟ᱾ ᱦᱮᱸ, ᱤᱱᱟᱹ ᱛᱟᱭᱚᱢ ᱞᱟᱝ ᱪᱟᱞᱟᱜᱼᱟ, ᱦᱳᱭ᱾